ᱡᱚᱦᱟᱨ ᱜᱮ ᱥᱟᱱᱟᱢ ᱠᱚᱜᱮ᱾ ᱛᱤᱦᱤᱧ ᱟᱵᱚ ᱠᱚ ᱛᱟᱞᱟᱨᱮ ᱱᱚᱝᱠᱟᱱᱤᱡ ᱢᱤᱫᱴᱮᱡ ᱜᱚᱢᱠᱮ ᱥᱮᱴᱮᱨ ᱟᱠᱟᱱ ᱛᱟᱵᱚᱱᱟᱭ, ᱡᱟᱦᱟᱸ ᱫᱚ ᱥᱩᱫᱷᱩ ᱡᱟᱛᱨᱟ ᱡᱚᱜᱚᱛ ᱫᱚ ᱵᱟᱝ, ᱯᱷᱤᱞᱢ ᱡᱚᱜᱚᱛ ᱨᱮᱦᱚᱸ ᱟᱹᱰᱤ ᱟᱭᱢᱟ ᱠᱟᱹᱢᱤ ᱠᱟᱫᱟᱭ᱾ ᱥᱟᱶᱛᱮ ᱩᱱᱤ ᱧᱮᱞ ᱟᱠᱟᱫᱮᱭᱟ ᱵᱚᱱ ᱢᱤᱫᱴᱮᱡ ᱱᱮᱜᱮᱴᱤᱵᱷ ᱨᱳᱞ ᱦᱤᱥᱟᱹᱵ ᱛᱮ, ᱟᱨ ᱥᱟᱶᱛᱮ ᱱᱮᱜᱮᱴᱤᱵᱷ ᱨᱳᱞ ᱫᱚ ᱵᱟᱝ, ᱚᱱᱟ ᱥᱟᱶᱛᱮ ᱩᱱᱤᱭᱟᱜ ᱡᱟᱦᱟᱸ ᱠᱚᱢᱮᱰᱤ ᱯᱟᱦᱴᱟ ᱢᱮᱱᱟᱜᱼᱟ, ᱚᱱᱟ ᱠᱚᱢᱮᱰᱤ ᱯᱟᱦᱴᱟ ᱦᱚᱸᱵᱚᱱ ᱧᱮᱞ ᱟᱠᱟᱫ ᱛᱟᱭᱟ᱾ ᱠᱚᱢᱮᱰᱤ ᱨᱮᱫᱚ ᱟᱹᱰᱤ ᱜᱮ ᱢᱚᱥᱦᱩᱨ ᱜᱮ ᱛᱟᱵᱚᱱᱟᱭ᱾ ᱢᱮᱱᱠᱷᱟᱱ ᱱᱩᱭ ᱛᱤᱦᱤᱧ ᱡᱟᱦᱟᱸᱭ ᱟᱵᱚ ᱛᱟᱞᱟᱨᱮ ᱱᱩᱭ ᱯᱮᱲᱟ ᱢᱮᱱᱟᱭ ᱛᱟᱵᱚᱱᱟ, ᱱᱩᱭ ᱯᱮᱲᱟ ᱫᱚ ᱡᱷᱚᱛᱚ ᱦᱚᱲ ᱜᱮᱵᱚᱱ ᱧᱮᱞ ᱴᱷᱟᱹᱣᱠᱟᱹᱭᱮᱭᱟ ᱵᱚᱱ᱾ ᱩᱱᱤ ᱯᱮᱲᱟ ᱥᱮ ᱩᱱᱤ ᱜᱚᱢᱠᱮ ᱟᱵᱚ ᱠᱚ ᱥᱟᱶᱛᱮ ᱢᱮᱱᱟᱭᱟ, ᱱᱚᱣᱟ ᱟᱵᱚ ᱠᱚᱣᱟᱜ ᱡᱷᱚᱛᱚ ᱦᱚᱲᱟᱜ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱢᱟ ᱛᱟᱦᱞᱮ ᱱᱤᱛᱚᱜ ᱫᱚ ᱩᱱᱤ ᱜᱚᱢᱠᱮ ᱥᱟᱝ ᱜᱮᱵᱚᱱ ᱯᱚᱨᱤᱪᱚᱭᱚᱜᱼᱟ ᱵᱚᱱ᱾ ᱟᱵᱚ ᱠᱚ ᱛᱟᱞᱟ ᱨᱮᱵᱚᱱ ᱧᱟᱢ ᱟᱠᱟᱫᱮᱭᱟ ᱩᱱᱤ ᱜᱚᱢᱠᱮ, ᱚᱡᱤᱛ ᱠᱤᱥᱠᱩ ᱜᱚᱢᱠᱮ᱾ ᱜᱚᱢᱠᱮ, ᱢᱟ ᱛᱟᱦᱞᱮ ᱡᱚᱦᱟᱨ ᱜᱮ᱾ ᱦᱳᱭ, ᱡᱚᱦᱟᱨ ᱜᱮ᱾ ᱥᱟᱶᱛᱮ ᱤᱧ ᱨᱮᱱ ᱦᱩᱰᱤᱧ ᱠᱚᱫᱚ ᱤᱧᱟᱹᱜ ᱫᱩᱞᱟᱹᱲ ᱟᱨ ᱢᱟᱨᱟᱝ ᱠᱚᱫᱚ ᱤᱧᱟᱹᱜ ᱡᱚᱦᱟᱨᱤᱧ ᱪᱟᱞ ᱟᱯᱮ ᱠᱟᱱᱟ᱾ ᱟᱥᱚᱜ ᱟᱹᱧ ᱟᱯᱮ ᱡᱚᱛᱚ ᱜᱮ ᱱᱟᱯᱟᱭ ᱜᱮ ᱢᱮᱱᱟᱜ ᱯᱮᱭᱟ᱾ ᱜᱚᱢᱠᱮ, ᱛᱟᱦᱞᱮ ᱟᱢ ᱪᱮᱫ ᱞᱮᱠᱟ ᱢᱮᱱᱟᱜ ᱢᱮ ᱛᱟᱵᱚᱱᱟ? ᱤᱧ ᱫᱚ ᱦᱟᱸᱜ ᱱᱤᱛ ᱫᱷᱟᱹᱵᱤᱡ ᱛᱮ ᱫᱚ ᱱᱟᱯᱟᱭ ᱜᱮ ᱢᱤᱱᱟᱹᱧᱟ, ᱟᱨ ᱞᱚᱠᱰᱟᱣᱩᱱ ᱨᱮ ᱜᱚᱢᱠᱮ ᱪᱮᱫ ᱞᱮᱠᱟᱢ ᱛᱟᱦᱮᱱᱟ? ᱚᱱᱟ ᱢᱟᱛᱚ ᱠᱟᱛᱷᱟ ᱠᱟᱱ ᱜᱮᱭᱟ᱾ ᱛᱚᱵᱮ ᱠᱟᱹᱢᱤ ᱦᱚᱨᱟ ᱠᱚ ᱪᱮᱫ ᱠᱚ ᱦᱩᱭᱩᱜ ᱠᱟᱱᱟ? ᱠᱟᱹᱢᱤ ᱦᱚᱨᱟ ᱠᱚᱫᱚ ᱱᱤᱛᱚᱜ ᱫᱚ ᱱᱚᱣᱟ ᱞᱟᱭᱤᱱ ᱤᱫᱤ ᱠᱟᱛᱮ ᱫᱚ ᱥᱴᱚᱯ ᱞᱮᱠᱟ ᱛᱮᱜᱮ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱠᱚ ᱠᱟᱹᱢᱤ ᱦᱚᱨᱟ ᱫᱚ ᱱᱤᱛᱚᱜ ᱫᱚ ᱟᱹᱣᱨᱤ ᱮᱛᱚᱦᱚᱵᱚᱜᱼᱟ᱾ ᱟᱥᱚᱜ ᱟᱹᱧ ᱱᱮᱥ ᱫᱚ ᱦᱟᱸᱜ ᱱᱚᱣᱟ ᱞᱚᱠᱰᱟᱣᱩᱱ ᱫᱚ ᱩᱱᱟᱹᱜ ᱫᱷᱤᱨᱮ ᱫᱷᱤᱨᱮ ᱪᱟᱵᱟ ᱤᱫᱤᱜᱼᱟ ᱟᱨ ᱠᱟᱹᱢᱤ ᱦᱚᱨᱟ ᱠᱚᱦᱚᱸ ᱞᱮ ᱮᱛᱚᱦᱚᱵ ᱤᱫᱤᱭᱟ᱾ ᱟᱪᱪᱷᱟ, ᱟᱪᱪᱷᱟ᱾ ᱟᱫᱚ ᱡᱟᱦᱟᱸ ᱞᱮᱠᱟᱱᱟᱜ ᱚᱱᱠᱟᱱᱟᱜ ᱯᱮᱱᱰᱤᱝ ᱯᱨᱚᱡᱮᱠᱴ ᱠᱚ ᱢᱮᱱᱟᱜᱼᱟ ᱥᱮ ᱪᱮᱫ? ᱦᱮᱸ, ᱢᱮᱱᱟᱜ ᱜᱮᱭᱟ, ᱟᱹᱰᱤ ᱜᱚᱴᱟᱝ ᱢᱮᱱᱟᱜᱼᱟ᱾ ᱟᱫᱚ ᱯᱷᱤᱞᱢ ᱥᱮ ᱮᱴᱟᱜ ᱡᱟᱦᱟᱱᱟᱜ ᱚᱱᱠᱟ ᱞᱮᱠᱟᱱᱟᱜ? ᱵᱟᱝ, ᱵᱟᱝ, ᱯᱷᱤᱞᱢ ᱤᱫᱤ ᱠᱟᱛᱮᱫ ᱜᱮ᱾ ᱟᱪᱪᱷᱟ, ᱟᱪᱪᱷᱟ, ᱟᱪᱪᱷᱟ᱾ ᱯᱷᱤᱞᱢ ᱤᱫᱤ ᱠᱟᱛᱮᱫ ᱜᱮ᱾ ᱟᱨ ᱡᱟᱛᱨᱟ ᱠᱚᱢᱟ, ᱚᱱᱟ ᱠᱚᱦᱚᱸ ᱢᱟ ᱱᱤᱛᱚᱜ ᱢᱟ ᱦᱟᱸᱜ ᱰᱤᱝ ᱰᱚᱝ ᱜᱮ ᱢᱮᱱᱟᱜ᱾ ᱦᱮᱸ᱾ ᱵᱟᱝ ᱢᱮᱱ ᱜᱟᱱᱚᱜ ᱠᱟᱱᱟ᱾ ᱦᱮᱸ, ᱚᱱᱟ ᱫᱚ ᱵᱟᱝ ᱞᱟᱹᱭ ᱜᱟᱱᱚᱜ ᱠᱟᱱᱟ᱾ ᱛᱚᱵᱮ ᱪᱮᱫ ᱞᱮᱠᱟ ᱵᱩᱡᱩᱜ ᱠᱟᱱᱟ ᱱᱚᱜᱼᱚᱭ ᱡᱮ ᱫᱩᱲᱩᱵ, ᱟᱯᱮ ᱠᱚ ᱢᱟᱛᱚ ᱛᱤᱥ ᱦᱚᱸ ᱫᱩᱲᱩᱵ ᱦᱚᱲ ᱫᱚ ᱵᱟᱝ ᱠᱟᱱᱟ ᱯᱮ, ᱚᱵᱷᱤᱱᱚᱭ ᱚᱵᱷᱤᱱᱚᱭ ᱛᱮᱜᱮ ᱛᱟᱵ ᱤᱫᱤ ᱠᱟᱱᱟ, ᱡᱟᱦᱟᱸ ᱞᱮᱠᱟ ᱞᱮ ᱧᱮᱞ ᱟᱠᱟᱫ ᱯᱮᱭᱟ᱾ ᱛᱚ ᱛᱤᱦᱤᱧ ᱫᱩᱲᱩᱵ ᱠᱟᱛᱮ ᱪᱮᱫ ᱞᱮᱠᱟ ᱵᱩᱡᱩᱜ ᱠᱟᱱᱟ? ᱟᱹᱰᱤ, ᱟᱹᱰᱤ ᱵᱳᱨᱤᱝ ᱵᱩᱡᱷᱟᱹᱜ ᱠᱟᱱᱟ, ᱟᱹᱰᱤ ᱵᱳᱨᱤᱝ᱾ ᱢᱟᱱᱮ ᱢᱤᱫ ᱦᱚᱲ ᱡᱟᱦᱟᱸᱨᱮ ᱥᱴᱮᱡᱽ ᱠᱚᱨᱮ ᱫᱚᱱ ᱵᱟᱲᱟᱭᱟ, ᱦᱮᱸ, ᱥᱮ ᱠᱮᱢᱨᱟ ᱥᱟᱢᱟᱝ ᱨᱮ ᱥᱚᱫᱚᱨᱚᱜᱼᱟ, ᱦᱳᱭ, ᱦᱳᱭ, ᱚᱱᱟ ᱡᱤᱱᱤᱥ ᱪᱟᱵᱟᱣ ᱟᱠᱟᱱ ᱛᱟᱞᱮᱭᱟ, ᱢᱟᱱᱮ ᱛᱚᱞ ᱜᱟᱹᱲᱤ ᱞᱮᱠᱟ ᱞᱮ ᱵᱩᱡᱷᱟᱹᱣ ᱮᱫᱟ, ᱢᱮᱱ ᱜᱟᱱᱚᱜᱼᱟ᱾ ᱥᱟᱹᱨᱤ ᱜᱮ, ᱥᱟᱹᱨᱤ ᱜᱮ᱾ ᱟᱫᱚ ᱱᱚᱣᱟ ᱫᱚᱵᱚᱱ ᱪᱤᱠᱟᱹᱭᱟᱵᱚᱱ? ᱚᱱᱠᱟᱱᱟᱜ ᱨᱳᱜᱽ ᱟᱡᱟᱨ ᱜᱮ ᱥᱮ ᱦᱮᱡ ᱟᱠᱟᱱᱟ᱾ ᱦᱮᱸ᱾ ᱛᱚ ᱱᱤᱛᱚᱜ ᱡᱟᱦᱟᱱᱟᱜ ᱥᱟᱯᱲᱟᱜ ᱦᱩᱭᱩᱜ ᱠᱟᱱᱟ ᱠᱤ ᱚᱱᱟ ᱚᱵᱷᱤᱱᱚᱭ ᱠᱚ ᱞᱟᱹᱜᱤᱫ ᱟᱞᱟᱫᱟ ᱵᱷᱟᱵᱽᱛᱮ? ᱦᱮᱸ, ᱚᱱᱟ ᱜᱮ ᱦᱟᱸᱜ ᱟᱫᱚ ᱱᱤᱛᱚᱜ ᱡᱟᱛᱨᱟ ᱤᱫᱤ ᱠᱟᱛᱮ ᱜᱮ ᱧᱮᱞ ᱦᱩᱭᱩᱜ ᱠᱟᱱᱟ ᱪᱮᱫ ᱞᱮᱠᱟ ᱪᱤᱠᱟᱹᱜ ᱠᱟᱱᱟ᱾ ᱱᱤᱛᱚᱜ ᱢᱟ ᱡᱟᱛᱨᱟ ᱥᱤᱡᱮᱱ ᱮᱛᱚᱦᱚᱵᱚᱜ ᱠᱟᱱ, ᱦᱳᱭ, ᱡᱟᱛᱨᱟ ᱠᱚᱨᱮ ᱦᱚᱸ ᱠᱟᱹᱢᱤ ᱦᱩᱭᱩᱜ ᱠᱟᱱ ᱜᱮᱭᱟ᱾ ᱟᱫᱚ ᱯᱷᱤᱞᱢ ᱢᱟ ᱦᱟᱸᱜ ᱯᱨᱚᱡᱮᱠᱴ ᱡᱟᱦᱟᱸ ᱠᱚ ᱢᱮᱱᱟᱜᱼᱟ, ᱟᱥᱟ ᱠᱚᱨᱤ ᱚᱱᱟ ᱠᱚ ᱮᱛᱚᱦᱚᱵ ᱤᱫᱤᱜᱼᱟ᱾ ᱮᱛᱚᱦᱚᱵᱚᱜ ᱛᱟᱵᱚᱱ ᱢᱟ, ᱱᱚᱣᱟ ᱜᱮ᱾ ᱢᱚᱱᱮ ᱠᱚᱦᱚᱸ ᱡᱤᱭᱟᱹᱲ ᱵᱩᱡᱷᱟᱹᱜᱼᱟ ᱵᱚᱞᱮ᱾ ᱮᱠᱫᱚᱢ ᱡᱤᱭᱟᱹᱲ, ᱮᱠᱫᱚᱢ ᱡᱤᱭᱟᱹᱲ ᱵᱩᱡᱷᱟᱹᱜᱼᱟ ᱚᱱᱟᱜᱮ᱾ ᱟᱫᱚ ᱠᱟᱛᱷᱟ ᱱᱚᱝᱠᱟ ᱥᱮ, ᱟᱵᱚ ᱵᱚᱱ ᱧᱟᱯᱟᱢ ᱟᱠᱟᱱᱟ ᱵᱚᱱ, ᱟᱹᱰᱤ ᱨᱟᱹᱥᱠᱟᱹ ᱱᱤᱭᱟᱹ ᱵᱮᱲᱟ ᱨᱮ᱾ ᱠᱤᱪᱷᱩ ᱠᱟᱛᱷᱟ ᱠᱚ ᱟᱵᱚ ᱠᱚ ᱢᱚᱫᱽᱫᱷᱮ ᱨᱮ ᱜᱟᱞᱢᱟᱨᱟᱣ ᱥᱟᱱᱟ ᱠᱟᱱᱟ᱾ ᱚᱱᱠᱟᱜᱮ ᱟᱵᱮᱱᱟᱜ ᱡᱤᱣᱤ ᱡᱟᱹᱛᱤ ᱥᱮ ᱟᱵᱮᱱᱟᱜ ᱱᱚᱜᱼᱚᱭ ᱡᱟᱦᱟᱸ ᱤᱱᱰᱟᱥᱴᱨᱤ ᱨᱮ ᱡᱟᱛᱨᱟ ᱵᱮᱱ ᱞᱟᱹᱭ ᱥᱮ ᱱᱚᱜᱼᱚᱭ ᱯᱷᱤᱞᱢ ᱤᱱᱰᱟᱥᱴᱨᱤ ᱨᱮ ᱦᱤᱡᱩᱜ ᱨᱮᱭᱟᱜ ᱠᱟᱹᱦᱱᱤ ᱠᱚ ᱠᱟᱹᱴᱤᱡ ᱪᱩᱞᱩᱝ ᱵᱟᱲᱟᱭ ᱥᱟᱱᱟ ᱠᱟᱱᱟ, ᱦᱮᱸ ᱥᱮ? ᱟᱫᱚ ᱱᱚᱣᱟ ᱟᱞᱮ ᱡᱷᱚᱛᱚ ᱦᱚᱲ ᱜᱮ, ᱥᱩᱫᱷᱩ ᱟᱞᱮ ᱫᱚ ᱵᱟᱝ, ᱡᱷᱚᱛᱚ ᱟᱵᱚ ᱠᱚᱨᱮᱱ ᱡᱟᱦᱟᱸ ᱛᱤᱱᱟᱹᱜ ᱫᱚᱨᱥᱚᱠ ᱠᱚ ᱢᱮᱱᱟᱜ ᱠᱚᱣᱟ, ᱡᱷᱚᱛᱚ ᱦᱚᱲ ᱡᱩᱫᱤ ᱱᱟᱥᱮᱱᱟᱜ ᱮᱢ ᱞᱟᱹᱭ ᱥᱚᱫᱚᱨ ᱟᱞᱮᱭᱟᱢ ᱛᱚ ᱟᱹᱰᱤ ᱢᱚᱡᱽ᱾ ᱪᱤᱠᱟᱹ ᱠᱟᱛᱮ ᱱᱚᱣᱟ ᱤᱱᱰᱟᱥᱴᱨᱤ ᱨᱮ ᱦᱮᱡ ᱦᱩᱭᱱᱟ, ᱪᱮᱫ ᱞᱮᱠᱟ ᱠᱟᱛᱮ ᱫᱷᱤᱨᱮ ᱫᱷᱤᱨᱮ ᱛᱮ? ᱱᱚᱣᱟ ᱫᱚ ᱥᱟᱹᱨᱤᱜᱮ ᱟᱹᱰᱤ ᱢᱟᱨᱟᱝ, ᱱᱚᱣᱟ ᱨᱮ ᱢᱤᱫᱴᱮᱱ ᱠᱟᱹᱦᱱᱤ ᱦᱚᱸ ᱢᱮᱱᱟᱜᱼᱟ᱾ ᱱᱤᱛ ᱠᱷᱚᱱ ᱫᱚ ᱵᱟᱝ, ᱯᱟᱹᱦᱤᱞ ᱚᱱᱟ ᱡᱚᱠᱷᱚᱱ ᱴᱤᱱᱮᱡᱽ ᱛᱚᱠᱷᱚᱱ ᱛᱟᱦᱮᱸ ᱦᱩᱭ ᱞᱮᱱᱟ, ᱩᱱ ᱡᱚᱦᱚᱜ ᱢᱚᱱᱮ ᱠᱚ ᱟᱹᱰᱤ ᱨᱟᱹᱥᱠᱟᱹ ᱫᱚ ᱛᱟᱦᱮᱸ ᱞᱮᱱ ᱜᱮᱭᱟ᱾ ᱟᱪᱪᱷᱟ, ᱟᱪᱪᱷᱟ, ᱟᱪᱪᱷᱟ᱾ ᱡᱮ ᱱᱚᱜᱼᱚ ᱱᱚᱝᱠᱟ ᱥᱤᱱᱮᱢᱟ ᱨᱮ ᱱᱚᱝᱠᱟ ᱞᱮ ᱧᱮᱞᱮᱫ ᱠᱚᱣᱟ, ᱦᱮᱸ, ᱥᱮ ᱡᱟᱛᱨᱟ ᱠᱚᱨᱮ ᱱᱚᱝᱠᱟ ᱞᱮ ᱧᱮᱞᱮᱫ ᱠᱚᱣᱟ᱾ ᱛᱚ ᱢᱚᱱᱮᱭ ᱢᱮᱱᱮᱫ ᱛᱟᱦᱮᱱ ᱜᱮᱭᱟ, ᱢᱮᱱᱠᱷᱟᱱ ᱪᱟᱱᱥ ᱮᱢ ᱧᱟᱢᱟ ᱚᱠᱟᱨᱮ? ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱪᱟᱱᱥ ᱢᱤᱫᱴᱮᱱ ᱟᱹᱰᱤ ᱢᱟᱨᱟᱝ ᱠᱟᱛᱷᱟ ᱠᱟᱱᱟ᱾ ᱦᱮᱸ, ᱡᱮ ᱱᱚᱣᱟ ᱛᱚ ᱱᱚᱝᱠᱟ ᱫᱚ ᱵᱟᱝ ᱠᱟᱱᱟ ᱡᱮ ᱡᱟᱦᱟᱱ ᱫᱟᱨᱮ ᱵᱤᱞᱤᱢ ᱜᱚᱜ ᱜᱚᱜ ᱠᱮᱫᱟᱢ, ᱡᱚᱢ ᱜᱚᱜ ᱠᱮᱫᱟ᱾ ᱛᱚ ᱚᱱᱟᱜᱮ ᱪᱟᱱᱥ ᱵᱟᱝ ᱧᱟᱢᱚᱜ ᱠᱟᱱ ᱛᱟᱦᱮᱱᱟ᱾ ᱟᱫᱚ ᱩᱱᱠᱩ ᱡᱟᱛᱨᱟ ᱡᱚᱜᱚᱛ ᱨᱮᱦᱚᱸ ᱟᱞᱮᱨᱮᱱ ᱜᱚᱢᱠᱮ ᱢᱮᱱᱟᱭᱟ, ᱡᱟᱦᱟᱸᱭ ᱫᱚ ᱠᱟᱞᱤᱪᱚᱨᱚᱱ ᱦᱮᱢᱵᱨᱚᱢ᱾ ᱟᱪᱪᱷᱟ᱾ ᱥᱮ ᱥᱤᱱᱮᱢᱟ ᱠᱚᱦᱚᱸᱭ ᱠᱚᱨᱟᱣ ᱵᱟᱲᱟᱭᱮᱫ ᱛᱟᱦᱮᱱᱟ᱾ ᱟᱫᱚ ᱩᱱᱤ ᱜᱮ ᱦᱟᱸᱜ ᱞᱤᱧ ᱛᱷᱚᱲᱟ ᱩᱱᱟᱹᱝ ᱞᱤᱧ ᱯᱤᱪᱷᱟ ᱵᱟᱲᱟᱭ ᱠᱟᱱ ᱛᱟᱦᱮᱱᱟ᱾ ᱟᱪᱪᱷᱟ, ᱟᱪᱪᱷᱟ᱾ ᱮᱲᱮ ᱮᱲᱮ᱾ ᱟᱪᱪᱷᱟ᱾ ᱟᱫᱚ ᱢᱚᱱᱮ ᱫᱚᱭ ᱢᱮᱱᱮᱫ ᱛᱟᱦᱮᱱ ᱜᱮᱭᱟ, ᱛᱤᱨᱮ ᱱᱩᱭ ᱢᱤᱛᱟᱹᱧᱟ, ᱛᱤᱨᱮ ᱫᱮᱞᱟᱣᱟᱹᱧᱟ, ᱛᱤᱨᱮ ᱜᱟᱹᱫᱩᱡ ᱟᱹᱧᱟ᱾ ᱟᱨ ᱜᱟᱹᱫᱩᱡ ᱠᱟᱫᱤᱧ ᱥᱮ ᱤᱧ ᱫᱚ ᱵᱚᱞᱮ ᱚᱸᱰᱮ ᱫᱚᱧ ᱥᱚᱦᱚᱨ ᱥᱮᱴᱮᱨᱚᱜ ᱠᱟᱱ ᱜᱮᱭᱟ ᱟᱭᱟᱜ ᱢᱚᱧᱪᱚ ᱨᱮᱫᱚ᱾ ᱢᱤᱫᱴᱮᱡ ᱪᱟᱱᱥ ᱨᱮᱭᱟᱜ ᱚᱯᱮᱠᱠᱷᱟ᱾ ᱪᱟᱱᱥ ᱨᱮᱭᱟᱜ ᱚᱯᱮᱠᱠᱷᱟ᱾ ᱦᱮᱸ᱾ ᱪᱟᱱᱥ᱾ ᱦᱮᱸ, ᱟᱫᱚ ᱱᱤᱛ ᱢᱟ ᱠᱳᱱᱳ ᱵᱮᱯᱟᱨ ᱵᱟᱝ ᱠᱟᱱ, ᱱᱤᱛᱚᱜ ᱢᱟ ᱦᱟᱸᱜ ᱱᱚᱝᱠᱟ ᱜᱮ ᱪᱟᱱᱥ ᱠᱚ ᱧᱟᱢ ᱤᱫᱤ ᱜᱚᱫ ᱠᱟᱱ ᱜᱮᱭᱟ᱾ ᱵᱚᱞᱮ ᱩᱱ ᱥᱚᱢᱚᱭ ᱫᱚ ᱚᱱᱟ ᱱᱟᱣᱟ ᱱᱟᱣᱟ ᱥᱚᱢᱚᱭ᱾ ᱡᱟᱛᱨᱟ ᱫᱚ ᱚᱱᱟ ᱫᱚ ᱯᱟᱹᱦᱤᱞ ᱠᱟᱱ ᱛᱟᱦᱮᱱᱟ ᱟᱹᱰᱤ ᱜᱟᱱ ᱜᱮ᱾ ᱚᱱᱟ ᱪᱟᱞᱟᱣ ᱯᱟᱨᱚᱢ ᱠᱟᱱ ᱛᱟᱦᱮᱱᱟ, ᱢᱮᱱᱠᱷᱟᱱ ᱯᱷᱤᱞᱢ ᱨᱮ ᱪᱟᱱᱥ ᱫᱚ ᱢᱤᱫᱴᱮᱱ ᱟᱹᱰᱤ ᱢᱟᱨᱟᱝ ᱡᱤᱱᱤᱥ ᱠᱟᱱᱟ᱾ ᱦᱮᱸ, ᱱᱚᱣᱟ ᱢᱟᱛᱚ ᱮᱠᱫᱚᱢ ᱠᱟᱛᱷᱟ ᱠᱟᱱ ᱜᱮᱭᱟ᱾ ᱟᱫᱚ ᱚᱱᱠᱟ ᱜᱮ ᱢᱤᱫᱴᱮᱱ ᱯᱷᱤᱞᱢ ᱚᱱᱟ ᱢᱟᱱᱚᱛᱟᱱ ᱠᱟᱞᱤᱪᱚᱨᱚᱱ ᱜᱚᱢᱠᱮᱭᱟᱜ ᱜᱮ, ᱩᱱᱤᱭᱟᱜ ᱜᱮ ᱥᱩᱴᱤᱝ ᱦᱩᱭᱩᱜ ᱠᱟᱱ ᱛᱟᱦᱮᱱᱟ, ᱡᱟᱦᱟᱸ ᱫᱚ ᱫᱩᱞᱟᱹᱲ ᱫᱟᱨᱦᱟ ᱦᱩᱭᱩᱜ ᱠᱟᱱ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱫᱩᱞᱟᱹᱲ ᱫᱟᱨᱦᱟ, ᱟᱹᱰᱤ ᱥᱤᱛᱩᱝ ᱫᱤᱱ᱾ ᱵᱟᱵᱟᱨᱮ᱾ ᱠᱷᱩᱵ ᱥᱤᱛᱩᱝ᱾ ᱟᱨ ᱮᱱᱦᱤᱞᱳᱜ ᱜᱮ ᱟᱨ ᱢᱤᱫᱴᱮᱱ ᱠᱟᱹᱢᱤ ᱦᱚᱨᱟ ᱛᱟᱦᱮᱸ ᱞᱮᱱᱟ, ᱡᱟᱦᱟᱸ ᱫᱚ ᱯᱷᱩᱴᱵᱚᱞ ᱮᱱᱮᱡ᱾ ᱟᱪᱪᱷᱟ᱾ ᱟᱫᱚ ᱯᱷᱩᱴᱵᱚᱞ ᱮᱱᱮᱡ ᱮᱱᱮᱡ ᱜᱮ ᱵᱚᱞᱮ ᱛᱷᱚᱲᱟ ᱮᱱᱮᱡ ᱠᱚᱦᱚᱸ ᱨᱟᱠᱟᱵᱚᱜ ᱠᱟᱱ ᱛᱟᱹᱞᱤᱧ ᱛᱟᱦᱮᱱᱟ᱾ ᱟᱹᱰᱤ ᱫᱤᱱ ᱞᱤᱧ ᱯᱨᱮᱠᱴᱤᱥ ᱠᱟᱜ ᱛᱟᱦᱮᱱᱟ, ᱩᱱᱟᱹᱜ ᱫᱚ ᱵᱟᱝ ᱨᱟᱠᱟᱵ ᱠᱟᱱ ᱛᱟᱦᱮᱱᱟ, ᱮᱱᱮᱡ ᱜᱮ ᱨᱟᱠᱟᱵᱚᱜ ᱠᱟᱱ ᱛᱟᱦᱮᱱᱟ᱾ ᱟᱪᱪᱷᱟ, ᱵᱟᱱᱟᱨ ᱫᱷᱟᱨᱮ ᱛᱮᱜᱮ ᱜᱨᱟᱯᱷ ᱫᱚ ᱨᱟᱠᱟᱵᱚᱜ ᱠᱟᱱᱟ᱾ ᱵᱟᱱᱟᱨ ᱫᱷᱟᱨᱮ ᱛᱮ ᱜᱨᱟᱯᱷ ᱫᱚ ᱨᱟᱠᱟᱵ ᱠᱟᱱ ᱛᱟᱦᱮᱱ ᱜᱮᱭᱟ᱾ ᱟᱪᱪᱷᱟ᱾ ᱟᱫᱚ ᱴᱟᱭᱢᱤᱝ ᱱᱚᱝᱠᱟ ᱞᱤᱧ ᱥᱮᱴ ᱠᱮᱫᱟ ᱡᱮ ᱱᱤᱱ ᱜᱷᱟᱹᱲᱤᱡ ᱫᱚ ᱦᱟᱸᱜ ᱱᱩᱭᱟᱜ ᱥᱩᱴᱤᱝ ᱤᱧ ᱧᱮᱞ ᱛᱟᱭᱟ, ᱦᱮᱸ᱾ ᱚᱱᱟ ᱵᱟᱫ ᱱᱟᱛᱮ ᱯᱷᱤᱞᱢ ᱥᱮᱫ, ᱢᱟᱱᱮ ᱦᱟᱱᱟ ᱤᱭᱟᱹ ᱯᱷᱩᱴᱵᱚᱞ᱾ ᱯᱷᱩᱴᱵᱚᱞ ᱥᱮᱫ ᱤᱧ ᱪᱟᱞᱟᱜᱼᱟ᱾ ᱟᱪᱪᱷᱟ, ᱟᱪᱪᱷᱟ᱾ ᱟᱫᱚ ᱱᱚᱝᱠᱟ ᱦᱩᱭᱱᱟ, ᱚᱱᱟ ᱯᱷᱤᱞᱢ ᱧᱮᱞ ᱧᱮᱞ ᱛᱮᱜᱮ ᱚᱱᱟ ᱥᱩᱴᱤᱝ ᱪᱮᱫ ᱞᱮᱠᱟ ᱥᱩᱴᱤᱝᱟ, ᱟᱫᱚ ᱩᱱᱤ ᱫᱟᱫᱟ ᱴᱷᱮᱡ ᱜᱮ ᱧᱮᱞ ᱨᱮᱭᱟᱜ ᱤᱭᱟᱹ ᱫᱚ᱾ ᱟᱫᱚ ᱧᱮᱞ ᱧᱮᱞ ᱛᱮ ᱟᱹᱰᱤ ᱜᱷᱟᱹᱲᱤᱡ ᱴᱟᱭᱤᱢ ᱯᱟᱨᱚᱢ ᱮᱱᱟ, ᱡᱟᱦᱟᱸ ᱫᱚ ᱚᱱᱟᱛᱮ ᱵᱚᱞ ᱮᱱᱮᱡ ᱨᱮᱭᱟᱜ ᱥᱚᱢᱚᱭ ᱦᱚᱸ ᱦᱩᱭᱱᱟ᱾ ᱟᱫᱚ ᱚᱸᱰᱮ ᱠᱷᱚᱱ ᱥᱩᱴᱤᱝ ᱯᱞᱮᱥ ᱠᱷᱚᱱ ᱦᱮᱡ ᱦᱩᱭᱱᱟ᱾ ᱦᱮᱡ ᱠᱟᱛᱮ ᱟᱹᱞᱤᱧ ᱨᱮᱱ ᱵᱟᱵᱟ ᱞᱤᱧ ᱢᱮᱛᱟᱭ ᱠᱟᱱᱟ, "ᱵᱟᱵᱟ, ᱫᱮᱞᱟᱝ ᱠᱟᱭᱤᱱᱰᱞᱤ ᱚᱸᱰᱮ ᱴᱟᱺᱰᱤ ᱛᱮ ᱤᱫᱤ ᱦᱚᱴᱚ ᱠᱟᱹᱧ ᱢᱮ, ᱦᱮᱸ᱾ ᱵᱟᱨᱭᱟ ᱯᱮᱭᱟᱧ ᱜᱳᱞᱟ, ᱦᱮᱸ᱾ ᱵᱟᱨᱭᱟ ᱯᱮᱭᱟᱧ ᱜᱳᱞ ᱦᱚᱴᱚ ᱠᱟᱜᱼᱟ᱾" ᱵᱟᱵᱟᱨᱮ᱾ ᱵᱟᱨᱭᱟ ᱯᱮᱭᱟᱧ ᱜᱳᱞ ᱦᱚᱴᱚ ᱠᱟᱜᱼᱟ᱾ ᱠᱷᱩᱵ ᱟᱥᱟ ᱛᱟᱦᱮᱸ ᱞᱮᱱᱟ᱾ ᱦᱮᱸ᱾ ᱟᱫᱚ ᱚᱸᱰᱮ ᱪᱟᱞᱟᱣ ᱦᱩᱭᱱᱟ, ᱥᱮᱴᱮᱨ ᱦᱩᱭᱱᱟ, ᱢᱮᱱᱫᱟ, "ᱜᱳᱞ ᱜᱮᱭᱟᱢ ᱛᱚ?" ᱢᱮᱱᱫᱟ, "ᱮᱠᱫᱚᱢᱤᱧ ᱜᱳᱞᱟ, 100%᱾" ᱛᱚ ᱱᱚᱝᱠᱟᱭᱮᱱᱟ, ᱚᱸᱰᱮ ᱥᱮᱴᱮᱨ ᱠᱟᱛᱮᱫ ᱟᱹᱰᱤ ᱩᱥᱟᱹᱨᱟᱧ ᱤᱭᱟᱹᱭᱮᱱᱟ, ᱡᱚᱛᱚ ᱯᱞᱮᱭᱟᱨ ᱠᱚ ᱥᱮᱴᱮᱨ ᱪᱟᱵᱟᱣ ᱟᱠᱟᱱᱟ᱾ ᱟᱨ ᱤᱧ ᱦᱚᱸᱧ ᱥᱮᱴᱮᱨ ᱮᱱᱟ᱾ ᱛᱚ ᱩᱥᱟᱹᱨᱟ ᱢᱟᱪᱷᱟ ᱤᱧ ᱦᱚᱸ ᱯᱮᱱᱴ ᱠᱚᱧ ᱦᱚᱨᱚᱜ ᱵᱟᱲᱟ ᱠᱮᱫᱟ, ᱡᱟᱹᱨᱥᱤ ᱠᱚᱧ ᱦᱚᱨᱚᱜ ᱵᱟᱲᱟ ᱠᱮᱫᱟ, ᱵᱩᱴ ᱠᱚᱧ ᱦᱚᱨᱚᱜ ᱵᱟᱲᱟ ᱠᱮᱫᱟ᱾ ᱛᱚ ᱴᱟᱺᱰᱤ ᱨᱮᱫᱚ ᱱᱩᱱᱟᱹᱜ ᱞᱟᱸᱜᱟᱧ ᱵᱩᱡᱷᱟᱹᱣ ᱮᱫᱟ, ᱱᱩᱱᱟᱹᱜ ᱞᱟᱸᱜᱟᱧ ᱵᱩᱡᱷᱟᱹᱣ ᱮᱫᱟ᱾ ᱛᱟᱨᱯᱚᱨᱮ ᱚᱱᱟ ᱢᱤᱫᱴᱮᱱ ᱜᱳᱞ ᱪᱟᱱᱥ ᱤᱧ ᱧᱟᱢ ᱞᱮᱫᱟ᱾ ᱛᱚ ᱜᱳᱞ ᱪᱟᱱᱥ ᱤᱧ ᱧᱟᱢ ᱞᱮᱫᱟ᱾ ᱛᱚ ᱚᱸᱰᱮ ᱛᱷᱟᱹᱭᱟᱹᱧ ᱢᱮᱱᱮᱫ ᱛᱟᱦᱮᱸᱫ, ᱩᱱ ᱥᱚᱢᱚᱭ ᱜᱮ ᱚᱠᱟ ᱞᱮᱠᱟ ᱪᱚ ᱚᱸᱰᱮ ᱠᱚ ᱫᱷᱟᱠᱠᱟ ᱠᱤᱫᱤᱧᱟ᱾ ᱫᱷᱟᱠᱠᱟ ᱠᱤᱫᱤᱧ ᱠᱷᱟᱱ ᱪᱟᱯ ᱪᱟᱯᱟ ᱠᱟᱛᱮᱧ ᱧᱩᱨ ᱮᱱᱟ᱾ ᱟᱪᱪᱷᱟ᱾ ᱦᱮᱸ, ᱟᱫᱚ ᱟᱹᱰᱤ ᱜᱷᱟᱹᱲᱤᱡ ᱯᱚᱨᱮ ᱦᱳᱥ ᱨᱩᱣᱟᱹᱲ ᱟᱹᱫᱤᱧᱟ᱾ ᱟᱫᱚᱧ ᱢᱮᱱᱫᱟ, ᱪᱮᱫᱟᱜ ᱪᱚ ᱚᱸᱰᱮ ᱥᱤᱱᱮᱢᱟ ᱤᱧ ᱪᱟᱞᱟᱣ ᱮᱱᱟ, ᱡᱟᱦᱟᱸ ᱫᱚ ᱱᱚᱰᱮ ᱠᱚ ᱢᱤᱫᱴᱮᱱ ᱜᱳᱞ ᱵᱟᱹᱧ ᱜᱳᱞ ᱫᱟᱲᱮᱭᱟᱫᱟ᱾ ᱦᱮᱸ᱾ ᱟᱹᱰᱤ ᱞᱟᱡᱟᱣ ᱯᱟᱲᱟ ᱨᱮᱭᱟᱜ ᱠᱟᱛᱷᱟ, ᱤᱧ ᱵᱟᱵᱟᱭ ᱤᱫᱤ ᱟᱠᱟᱫᱤᱧᱟ᱾ ᱟᱪᱪᱷᱟ, ᱟᱪᱪᱷᱟ᱾ ᱦᱮᱸ᱾ ᱟᱨ ᱨᱟᱠᱟᱵ ᱠᱟᱛᱮ ᱡᱟ ᱠᱚ ᱮᱜᱮᱨ ᱠᱚ ᱮᱜᱮᱨ ᱠᱤᱫᱤᱧᱟ᱾ ᱟᱫᱚ ᱱᱚᱣᱟ ᱜᱮ ᱠᱟᱛᱷᱟ ᱫᱚ ᱠᱟᱱᱟ ᱡᱮ ᱱᱚᱜᱼᱚᱭ ᱥᱩᱴᱤᱝ ᱪᱟᱞᱟᱣ ᱦᱩᱭ ᱞᱮᱱᱟ, ᱡᱮ ᱚᱱᱟ ᱨᱮᱭᱟᱜ ᱜᱮ ᱥᱚᱵ ᱛᱷᱮᱠᱮ ᱵᱮᱥᱤ ᱫᱚ ᱤᱭᱟᱹ ᱫᱚ ᱛᱟᱦᱮᱸ ᱞᱮᱱᱟ, ᱢᱟᱱᱱᱚᱛᱟ ᱵᱮᱥᱤᱧ ᱮᱢᱟᱜ ᱛᱟᱦᱮᱱᱟ ᱡᱮ ᱵᱟᱝ, ᱥᱩᱴᱤᱝ ᱪᱮᱫ ᱞᱮᱠᱟᱛᱮ ᱦᱩᱭᱩᱜᱼᱟ ᱚᱱᱟᱧ ᱧᱮᱞᱟ᱾ ᱟᱪᱪᱷᱟ, ᱵᱚᱞ ᱮᱱᱮᱡ ᱨᱮᱫᱚ ᱚᱵᱷᱤᱱᱚᱭ ᱡᱟᱦᱟᱱᱟᱜ ᱥᱮ, ᱜᱮ ᱦᱩᱭᱩᱜᱼᱟ᱾ ᱚᱵᱷᱤᱱᱚᱭ ᱥᱮ ᱪᱮᱫ ᱞᱮᱠᱟ ᱠᱟᱛᱮ ᱤᱧ ᱧᱮᱞᱟ, ᱪᱮᱫ ᱞᱮᱠᱟ ᱠᱟᱛᱮ ᱠᱚ ᱚᱵᱷᱤᱱᱚᱭ ᱫᱟ ᱠᱚ, ᱦᱮᱸ, ᱦᱮᱸ᱾ ᱚᱱᱟ ᱢᱤᱫᱴᱮᱱ ᱤᱱᱴᱟᱨᱮᱥᱴ ᱟᱹᱰᱤ ᱵᱮᱥᱤ ᱵᱟᱹᱲᱛᱤ ᱞᱮᱱᱟ᱾ ᱟᱹᱰᱤ ᱵᱟᱹᱲᱛᱤ ᱛᱟᱦᱮᱸ ᱞᱮᱱᱟ, ᱡᱟᱦᱟᱸ ᱠᱷᱟᱹᱛᱤᱨ ᱚᱸᱰᱮ ᱟᱨᱠᱤ ᱤᱧᱟᱹᱜ ᱜᱳᱞ ᱦᱚᱸ ᱵᱟᱝ ᱦᱩᱭ ᱞᱮᱱ ᱛᱤᱧᱟᱹ᱾ ᱟᱪᱪᱷᱟ᱾ ᱛᱚ ᱛᱟᱨᱯᱚᱨᱮ ᱫᱚ ᱪᱮᱫ ᱞᱮᱠᱟ ᱦᱩᱭ ᱵᱟᱲᱟᱭᱮᱱᱟ ᱛᱟᱦᱚᱞᱮ? ᱛᱟᱨᱯᱚᱨᱮ ᱢᱤᱫ ᱫᱷᱟᱣ ᱫᱚ ᱚᱱᱠᱟ ᱜᱮ ᱢᱤᱫᱴᱮᱱ ᱟᱞᱮ ᱟᱹᱛᱩ ᱥᱟᱢᱟᱝ ᱨᱮᱜᱮ, ᱟᱪᱪᱷᱟ᱾ ᱢᱟᱱᱮ ᱟᱞᱮ ᱚᱲᱟᱜ ᱨᱮᱜᱮ ᱚᱱᱠᱟ ᱥᱮᱴᱟᱯ ᱠᱚ ᱥᱩᱴᱤᱝ ᱠᱚ ᱤᱭᱟᱹ ᱠᱮᱫᱟ᱾ ᱟᱪᱪᱷᱟ, ᱚᱱᱟ ᱯᱷᱤᱞᱢ ᱛᱟᱦᱮᱸ ᱞᱮᱱᱟ ᱫᱩᱞᱟᱹᱲ ᱫᱟᱨᱦᱟ ᱜᱮ᱾ ᱫᱩᱞᱟᱹᱲ ᱫᱟᱨᱦᱟ ᱜᱮ᱾ ᱟᱫᱚ ᱱᱚᱝᱠᱟᱭᱮᱱᱟ, ᱚᱸᱰᱮ ᱠᱚ ᱵᱟᱹᱨᱭᱟᱹᱛ ᱤᱭᱟᱹ ᱛᱮ ᱱᱚᱣᱟ ᱛᱳᱢᱟᱨ ᱥᱤᱸᱫᱽᱨᱟᱹ ᱫᱟᱱ ᱦᱩᱭᱩᱜ ᱠᱟᱱᱟ, ᱥᱤᱸᱫᱽᱨᱟᱹ ᱫᱟᱱ᱾ ᱟᱪᱪᱷᱟ᱾ ᱦᱮᱸ, ᱛᱚ ᱚᱸᱰᱮ ᱤᱧ ᱠᱚ ᱛᱤᱸᱜᱩ ᱟᱠᱟᱫᱤᱧᱟ ᱢᱤᱫ ᱥᱮᱫ ᱨᱮ᱾ ᱟᱫᱚ ᱚᱱᱟ ᱱᱚᱝᱠᱟ ᱥᱴᱳᱨᱤ ᱚᱱᱟ ᱵᱳᱭ ᱨᱮᱭᱟᱜ ᱛᱟᱦᱮᱸ ᱞᱮᱱᱟ ᱡᱮ ᱵᱟᱹᱦᱩ ᱠᱩᱲᱤ ᱫᱟᱹᱲᱟ, ᱵᱟᱜᱟᱜ ᱟᱭ ᱮᱴᱟᱜ ᱠᱚᱲᱟ ᱥᱟᱶ᱾ ᱟᱪᱪᱷᱟ, ᱟᱪᱪᱷᱟ᱾ ᱟᱫᱚ ᱮᱴᱟᱜ ᱠᱚᱲᱟ ᱥᱟᱶ ᱩᱱᱤ ᱢᱟᱭ ᱵᱟᱜᱟᱣᱮᱱ ᱜᱮ, ᱢᱮᱱᱠᱷᱟᱱ ᱤᱧᱟᱹᱜ ᱴᱮᱱᱥᱚᱱ ᱵᱟᱹᱲᱛᱤᱭᱮᱱ ᱛᱤᱧᱟ᱾ ᱟᱫᱚ ᱚᱱᱟ ᱪᱮᱫ ᱞᱮᱠᱟ? ᱪᱮᱫ ᱞᱮᱠᱟᱛᱮ ᱤᱧᱟᱹᱜ ᱴᱮᱱᱥᱚᱱ ᱵᱟᱹᱲᱛᱤᱭᱮᱱ ᱛᱤᱧᱟ? ᱡᱟᱦᱟᱸ ᱫᱚ ᱦᱩᱭᱩᱜ ᱠᱟᱱᱟ, ᱤᱧ ᱦᱟᱸᱜ ᱢᱤᱫᱴᱮᱱ ᱥᱚᱴ ᱠᱚ ᱦᱟᱛᱟᱣᱮᱫ ᱛᱤᱧᱟ᱾ ᱟᱪᱪᱷᱟ᱾ ᱟᱨ ᱠᱮᱢᱨᱟ ᱠᱚ ᱵᱷᱤᱲᱟᱹᱣ ᱟᱠᱟᱫᱤᱧᱟ᱾ ᱟᱫᱚ ᱠᱮᱢᱨᱟ ᱠᱚ ᱵᱷᱤᱲᱟᱹᱣ ᱟᱠᱟᱫᱤᱧ ᱠᱷᱟᱡ ᱤᱧ ᱫᱩᱧ ᱢᱮᱱᱫᱟ, ᱱᱤᱛᱚᱜ ᱫᱚᱠᱚ ᱜᱮᱞᱚ ᱠᱤᱫᱤᱧᱟ᱾ ᱮᱠᱫᱚᱢ ᱚᱱᱟ ᱵᱟᱱᱫᱩᱠ AK-47 ᱠᱚ ᱵᱷᱤᱲᱟᱹᱣ ᱟᱠᱟᱫᱤᱧ ᱞᱮᱠᱟᱧ ᱟᱹᱭᱠᱟᱹᱣ ᱠᱮᱫᱟ᱾ ᱟᱪᱪᱷᱟ᱾ ᱨᱚᱲ ᱫᱚ ᱵᱟᱝ ᱩᱰᱩᱠ ᱞᱮᱱ ᱛᱤᱧᱟ ᱜᱚᱢᱠᱮ, ᱵᱟᱝ ᱩᱰᱩᱠ ᱞᱮᱱ ᱛᱤᱧᱟ᱾ ᱛᱚ ᱟᱹᱰᱤ ᱜᱷᱟᱹᱲᱤᱡ ᱵᱟᱫ ᱛᱷᱚᱲᱟ ᱜᱟᱱ ᱫᱚᱧ ᱨᱚᱲ ᱠᱮᱫ ᱜᱮᱭᱟ ᱡᱮ ᱵᱟᱹᱦᱩᱭ ᱫᱟᱹᱲ ᱠᱮᱫᱟ, ᱪᱮᱫᱟᱜ ᱫᱟᱹᱲᱟ? ᱵᱟᱞᱮ ᱵᱟᱛᱟᱣᱟ, ᱟᱞᱮ ᱫᱚ ᱪᱟᱹᱭ, ᱵᱟᱹᱦᱩ ᱪᱟᱹᱭ, ᱛᱚ ᱵᱟᱹᱦᱩ ᱤᱫᱤ ᱞᱮ ᱦᱮᱡ ᱠᱟᱱᱟ, ᱛᱚ ᱵᱟᱹᱦᱩ ᱪᱟᱹᱭ᱾ ᱤᱱᱟᱹ ᱠᱟᱛᱷᱟ ᱢᱮᱱ ᱛᱮᱜᱮ ᱟᱹᱞᱤᱧ ᱥᱟᱲᱮ ᱵᱚᱭᱮᱥ ᱞᱮᱱᱟ᱾ ᱛᱚ ᱱᱚᱜᱼᱚ ᱱᱚᱣᱟ ᱢᱟᱱᱮ ᱯᱩᱭᱞᱟᱹ᱾ ᱮᱨ ᱵᱟᱫ ᱱᱚᱣᱟ ᱛᱟᱭᱱᱚᱢ ᱫᱟᱞᱟᱦᱤ ᱨᱮ ᱪᱟᱱᱥ ᱤᱧ ᱧᱟᱢ ᱠᱮᱫᱟ᱾ ᱢᱤᱫᱴᱮᱱ ᱟᱨᱴᱤᱥᱴ ᱵᱟᱭ ᱦᱮᱡ ᱞᱮᱱᱛᱮ᱾ ᱟᱫᱚ ᱯᱩᱞᱤᱥ ᱨᱮᱭᱟᱜ ᱨᱳᱞ ᱠᱚ ᱮᱢᱟᱜ ᱞᱤᱧ ᱛᱟᱦᱮᱱᱟ᱾ ᱟᱪᱪᱷᱟ᱾ ᱟᱫᱚ ᱯᱩᱞᱤᱥ ᱨᱳᱞ ᱦᱚᱸ ᱮᱱᱦᱤᱞᱳᱜ ᱞᱤᱧ ᱠᱚᱨᱟᱣ ᱠᱮᱜᱼᱟ᱾ ᱛᱟᱨᱯᱚᱨ ᱢᱤᱢᱤᱫ ᱜᱚᱴᱟᱝ ᱤᱫᱤ ᱠᱟᱛᱮ ᱫᱷᱤᱨᱮ ᱫᱷᱤᱨᱮ ᱦᱟᱱᱛᱮ ᱱᱟᱛᱮ ᱯᱷᱤᱞᱢ, ᱥᱩᱠ ᱡᱤᱭᱚᱱ ᱨᱮ ᱢᱮᱫ ᱫᱟᱜ, ᱵᱤᱫᱞᱟᱹᱭ ᱠᱚ ᱢᱮᱱᱟᱜᱼᱟ, ᱟᱢᱜᱮ ᱠᱚ ᱢᱮᱱᱟᱜᱼᱟ, ᱟᱨᱚ ᱟᱹᱰᱤ ᱜᱚᱴᱟᱝ 30-40ᱴᱤ ᱯᱟᱥᱮᱱ ᱯᱷᱤᱞᱢ ᱢᱮᱱᱟᱜ ᱛᱟᱹᱞᱤᱧᱟ᱾ ᱚᱱᱟ ᱯᱚᱨ ᱯᱚᱨ ᱛᱮ ᱦᱩᱭ ᱤᱫᱤ᱾ ᱦᱮᱸ, ᱦᱮᱸ᱾ ᱛᱟᱦᱚᱞᱮ ᱜᱚᱢᱠᱮ, ᱚᱱᱠᱟ ᱠᱟᱱᱟ ᱠᱟᱛᱷᱟ, ᱚᱱᱮ ᱡᱮ AK-47, ᱥᱮ ᱱᱚᱝᱠᱟ ᱠᱟᱱᱟ, ᱚᱱᱟ AK-47 ᱵᱚᱛᱚᱨ ᱛᱮᱜᱮ ᱮᱠᱫᱚᱢ ᱟᱵᱮᱱ ᱫᱚ ᱨᱚᱲ ᱵᱮᱱ ᱮᱛᱚᱦᱚᱵ ᱠᱮᱫᱟ ᱱᱤᱛᱚᱜ ᱯᱚᱨᱡᱚᱱᱛᱚ? ᱚᱱᱟᱜᱮ, ᱡᱮᱨᱚᱠᱚᱢ ᱵᱟᱱᱫᱩᱠ ᱠᱷᱚᱱ ᱜᱩᱞᱤ ᱪᱟᱞᱟᱜᱼᱟ, ᱦᱮᱸ, ᱚᱱᱠᱟ ᱜᱮ ᱫᱷᱟᱭ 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 ᱞᱤᱧ ᱤᱭᱟᱹᱣ ᱠᱟᱫᱟ ᱵᱚᱞᱮ᱾ ᱢᱟᱱᱮ ᱚᱱᱟ ᱫᱷᱟᱨᱮ ᱠᱷᱚᱱᱟᱜ ᱪᱟᱞᱟᱣ ᱮᱱᱟ, ᱦᱮᱸ, ᱟᱨ ᱟᱵᱮᱱ ᱫᱷᱟᱨᱮ ᱠᱷᱚᱱᱟᱜ ᱦᱚᱸ ᱮᱵᱟᱨᱮ ᱪᱟᱞᱟᱣ ᱮᱛᱚᱦᱚᱵ ᱮᱱᱟ᱾ ᱦᱳᱭ᱾ ᱟᱪᱪᱷᱟ, ᱚᱱᱟ ᱢᱟᱛᱚ ᱦᱩᱭᱱᱟ ᱟᱹᱰᱤ ᱵᱷᱟᱹᱜᱤ ᱜᱮ᱾ ᱛᱟᱨᱯᱚᱨ ᱟᱞᱮ ᱞᱮ ᱧᱮᱞ ᱠᱮᱫ ᱵᱮᱱᱟ ᱡᱟᱛᱨᱟ ᱨᱮ ᱥᱮ ᱥᱤᱱᱮᱢᱟ ᱨᱮ, ᱵᱟᱱᱟᱨᱟᱜ ᱠᱟᱛᱷᱟ ᱜᱮ ᱞᱟᱹᱭ ᱦᱩᱭᱩᱜ ᱠᱟᱱᱟ᱾ ᱚᱸᱰᱮ ᱱᱮᱜᱮᱴᱤᱵᱷ ᱨᱳᱞ, ᱱᱮᱜᱮᱴᱤᱵᱷ ᱵᱚᱞᱛᱮ ᱜᱮᱞᱮ ᱟᱵᱮᱱ ᱵᱷᱤᱞᱮᱱ ᱦᱤᱥᱟᱹᱵ ᱛᱮ ᱫᱚᱢᱮ ᱢᱤᱫ ᱥᱚᱢᱚᱭ ᱵᱤᱠᱠᱷᱟᱛᱚ ᱵᱮᱱ ᱛᱟᱦᱮᱸ ᱠᱟᱱᱟ, ᱫᱚᱢᱮ ᱵᱤᱠᱠᱷᱟᱛᱚ᱾ ᱜᱚᱢᱠᱮ ᱥᱟᱝᱜᱮ, ᱡᱟᱦᱟᱸᱭ ᱜᱚᱢᱠᱮᱭᱟᱜ ᱠᱟᱛᱷᱟ ᱱᱤᱛᱚᱜ ᱵᱮᱱ ᱞᱟᱹᱭ ᱠᱮᱫᱟ, ᱩᱱᱤ ᱜᱚᱢᱠᱮ ᱥᱟᱝᱜᱮ ᱟᱵᱮᱱ ᱢᱤᱫ ᱥᱟᱶᱛᱮ ᱫᱚᱢᱮ ᱵᱤᱠᱠᱷᱟᱛᱚ ᱵᱮᱱ ᱛᱟᱦᱮᱸ ᱠᱟᱱᱟ᱾ ᱚᱱᱟ ᱯᱚᱨᱮ ᱟᱵᱮᱱ ᱵᱮᱱ ᱦᱮᱡ ᱮᱱᱟ ᱵᱮᱱ ᱠᱚᱢᱮᱰᱤ ᱨᱮ᱾ ᱛᱚ ᱱᱚᱜᱼᱚᱭ ᱠᱚᱢᱮᱰᱤ ᱨᱮ ᱦᱮᱡ ᱠᱟᱛᱮ ᱦᱚᱸᱞᱮ ᱧᱮᱞ ᱠᱮᱫ ᱵᱮᱱᱟ ᱟᱵᱮᱱ ᱢᱤᱫᱴᱮᱡ ᱟᱞᱟᱫᱟ, ᱢᱤᱫᱴᱮᱡ ᱠᱩᱪ ᱰᱤᱯᱷᱟᱨᱮᱱᱴ ᱴᱟᱭᱤᱯ ᱢᱤᱫᱴᱮᱡ ᱞᱮ ᱧᱮᱞ ᱧᱟᱢ ᱠᱮᱫ ᱵᱮᱱᱟ ᱟᱵᱮᱱᱟᱜ ᱡᱟᱦᱟᱸ ᱠᱮᱨᱮᱠᱴᱟᱨ᱾ ᱛᱚ ᱟᱵᱮᱱ ᱢᱚᱱᱮ ᱛᱮᱫᱚ ᱚᱠᱟᱴᱟᱜ ᱠᱮᱨᱮᱠᱴᱟᱨ ᱵᱮᱥᱤ ᱵᱮᱱ ᱠᱩᱥᱤᱭᱟᱜ ᱛᱟᱦᱮᱸᱫ? ᱠᱟᱛᱷᱟ ᱫᱚ ᱱᱚᱝᱠᱟᱜ ᱠᱟᱱᱟ, ᱦᱳᱭ᱾ ᱱᱚᱣᱟ ᱡᱚᱜᱚᱛ ᱨᱮ ᱛᱟᱦᱮᱸ ᱞᱮᱱᱠᱷᱟᱱ ᱡᱚᱛᱚᱣᱟᱜ ᱞᱮᱠᱟᱱᱟᱜ ᱜᱮ ᱠᱚᱨᱟᱣ ᱫᱚᱨᱠᱟᱨ ᱠᱟᱱᱟ᱾ ᱚᱱᱟ ᱢᱟᱛᱚ ᱮᱠᱫᱚᱢ᱾ ᱵᱷᱤᱞᱮᱱ ᱦᱚᱸ, ᱜᱚ ᱵᱟᱵᱟᱣᱟᱜ ᱨᱳᱞ ᱦᱚᱸ, ᱥᱮ ᱱᱚᱜᱼᱚᱭ ᱠᱚᱢᱮᱰᱤ ᱦᱚᱸ᱾ ᱛᱚ ᱚᱠᱟᱴᱟᱜ ᱜᱮ ᱚᱱᱦᱮᱲᱟ ᱫᱚ ᱫᱚᱨᱠᱟᱨ ᱵᱟᱝ ᱠᱟᱱᱟ᱾ ᱚᱠᱚᱭ ᱪᱮᱫ ᱞᱮᱠᱟᱱᱟᱜ ᱠᱚᱨᱟᱣ ᱫᱟᱲᱮᱭᱟᱜᱼᱟ, ᱚᱱᱟ ᱢᱤᱫᱴᱮᱱ ᱟᱹᱰᱤ ᱢᱟᱨᱟᱝ ᱠᱚᱢᱯᱤᱴᱤᱥᱮᱱ ᱠᱟᱱᱟ᱾ ᱮᱠᱫᱚᱢ, ᱮᱠᱫᱚᱢ᱾ ᱦᱮᱸ ᱥᱮ? ᱛᱚ ᱟᱫᱚ ᱚᱱᱟ ᱡᱤᱱᱤᱥ ᱨᱮᱜᱮ ᱫᱚᱨᱥᱚᱠ ᱟᱹᱞᱤᱧ ᱪᱮᱫ ᱞᱮᱠᱟ ᱠᱚ ᱞᱟᱦᱟ ᱢᱟᱲᱟᱝ ᱠᱚ ᱠᱩᱥᱤ ᱟᱠᱟᱫ ᱞᱤᱧᱟ, ᱚᱱᱟ ᱫᱚ ᱫᱚᱨᱥᱚᱠ ᱠᱚ ᱵᱟᱲᱟᱭᱟ ᱥᱮ ᱟᱯᱮ ᱠᱚᱜᱮ ᱯᱮ ᱵᱟᱲᱟᱭᱟ, ᱯᱷᱤᱞᱢ ᱵᱷᱤᱞᱮᱱ ᱨᱮ ᱪᱮᱫ ᱞᱮᱠᱟ ᱞᱤᱧ ᱠᱚᱨᱟᱣ ᱟᱠᱟᱫᱟ, ᱥᱮ ᱱᱤᱛᱚᱜ ᱠᱚᱢᱮᱰᱤ ᱪᱮᱫ ᱞᱮᱠᱟ ᱞᱤᱧ ᱠᱚᱨᱟᱣᱮᱫᱼᱟ᱾ ᱟᱹᱞᱤᱧ ᱞᱤᱧ ᱢᱮᱱᱟ, ᱫᱚᱨᱥᱚᱠ ᱪᱮᱫ ᱞᱮᱠᱟ ᱛᱮᱠᱚ ᱟᱹᱞᱤᱧ ᱠᱚ ᱠᱷᱚᱡᱽ ᱞᱤᱧᱟ, ᱟᱹᱞᱤᱧ ᱚᱱᱠᱟ ᱜᱮᱞᱤᱧ ᱠᱚᱨᱟᱣᱟ᱾ ᱮᱠᱫᱚᱢ, ᱮᱠᱫᱚᱢ᱾ ᱫᱚᱨᱥᱚᱠ ᱡᱟᱦᱟᱸᱴᱟᱜ ᱠᱚ ᱫᱚᱨᱠᱟᱨᱚᱜᱼᱟ ᱥᱮ ᱡᱟᱦᱟᱸᱴᱟᱜ ᱠᱚ ᱠᱷᱚᱡᱟ, ᱚᱱᱟ ᱜᱮᱥᱮ ᱵᱮᱱ ᱠᱚᱨᱟᱣᱟ, ᱮᱴᱟᱜ ᱫᱚ ᱵᱟᱝ᱾ ᱛᱚ ᱴᱷᱚᱯᱚᱝ ᱜᱚᱝᱠᱮ ᱥᱟᱝ ᱠᱟᱹᱢᱤ ᱠᱟᱛᱮ ᱪᱮᱫ ᱞᱮᱠᱟ ᱵᱮᱱ ᱵᱩᱡᱽ ᱠᱮᱫᱟ? ᱮᱭᱟ ᱛᱮᱧᱟᱝ, ᱮᱭᱟ ᱛᱮᱧᱟᱝ, ᱚᱱᱟ ᱡᱟᱦᱟᱸ ᱥᱮᱨᱮᱧ ᱛᱟᱦᱮᱸ ᱠᱟᱱᱟ, ᱚᱱᱟᱨᱮ ᱟᱵᱮᱱ ᱡᱟᱦᱟᱸ ᱞᱮᱠᱟ, ᱢᱟᱱᱮ, ᱧᱮᱞ ᱠᱮᱫ ᱵᱮᱱᱟᱞᱮ, ᱮᱠᱫᱚᱢ ᱦᱟᱦᱟᱲᱟᱜ ᱜᱮᱞᱮ ᱵᱩᱡᱽ ᱠᱮᱫᱟ᱾ ᱛᱚ ᱚᱱᱟ ᱪᱮᱫ ᱞᱮᱠᱟ ᱮᱠᱥᱯᱤᱨᱤᱭᱮᱱᱥ ᱢᱤᱫᱴᱮᱡ ᱛᱟᱦᱮᱸ ᱠᱟᱱᱟ? ᱱᱳ ᱰᱟᱣᱩᱴ, ᱴᱷᱚᱯᱚᱝ ᱴᱩᱰᱩ ᱟᱹᱰᱤ ᱵᱮᱥ ᱟᱨᱴᱤᱥᱴ ᱠᱟᱱᱟᱭ᱾ ᱟᱹᱰᱤ ᱱᱟᱯᱟᱭ, ᱟᱹᱰᱤ ᱱᱟᱯᱟᱭ ᱟᱨᱴᱤᱥᱴ ᱠᱟᱱᱟᱭ, ᱡᱟᱦᱟᱸ ᱫᱚ ᱟᱹᱰᱤ ᱞᱤᱧ ᱠᱩᱥᱤᱣᱟᱭᱟ ᱟᱹᱞᱤᱧ ᱦᱚᱸ᱾ ᱟᱹᱞᱤᱧ ᱦᱚᱸ ᱩᱱᱤ ᱥᱟᱶ ᱞᱤᱧ ᱠᱟᱹᱢᱤ ᱠᱮᱫᱟ, ᱛᱚ ᱟᱹᱞᱤᱧ ᱦᱚᱸ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱫᱟ᱾ ᱟᱪᱪᱷᱟ᱾ ᱦᱮᱸ, ᱡᱟᱦᱟᱸ ᱫᱚ ᱵᱤᱫᱞᱟᱹᱭ ᱨᱮ ᱚᱱᱟ ᱧᱟᱯᱟᱢ ᱦᱩᱭ ᱞᱮᱱᱟ ᱩᱱᱤ ᱥᱟᱶ᱾ ᱦᱮᱸ, ᱮᱭᱟ ᱠᱩᱢᱟᱹᱝ, ᱮᱭᱟ ᱠᱩᱢᱟᱹᱝ᱾ ᱟᱹᱰᱤ ᱨᱟᱹᱥᱠᱟᱹ ᱞᱤᱧ ᱵᱩᱡᱷᱟᱹᱣ ᱠᱟᱫᱟ, ᱟᱹᱰᱤ ᱱᱟᱯᱟᱭ᱾ ᱟᱨᱦᱚᱸ ᱡᱩᱫᱤ ᱱᱚᱝᱠᱟ ᱡᱟᱦᱟᱸᱭ ᱯᱨᱚᱰᱭᱩᱥᱟᱨ ᱩᱱᱤ ᱥᱟᱶ ᱠᱚ ᱠᱷᱚᱡᱽ ᱞᱤᱧᱟ, ᱛᱚ ᱟᱹᱞᱤᱧ ᱡᱟᱹᱨᱩᱲ ᱞᱤᱧ ᱥᱮᱴᱮᱨᱚᱜᱼᱟ᱾ ᱮᱠᱫᱚᱢ᱾ ᱟᱪᱪᱷᱟ, ᱚᱱᱟ ᱢᱟᱛᱚ ᱦᱩᱭᱱᱟ, ᱡᱟᱦᱟᱸ ᱜᱮ ᱟᱹᱰᱤ ᱠᱤᱪᱷᱩ ᱠᱟᱛᱷᱟ ᱜᱟᱞᱢᱟᱨᱟᱣ ᱫᱚ ᱛᱟᱦᱮᱱ ᱜᱮᱭᱟ᱾ ᱟᱨ ᱢᱤᱫᱴᱮᱡ ᱡᱤᱱᱤᱥ ᱠᱟᱱᱟ, ᱛᱚ ᱟᱵᱮᱱ ᱚᱱᱮ ᱡᱮᱵᱮᱱ ᱮᱛᱚᱦᱚᱵ ᱞᱮᱫᱟ ᱵᱮᱱ ᱪᱟᱞᱟᱜ, ᱛᱟᱨᱯᱚᱨᱮ ᱠᱤ ᱡᱟᱦᱟᱸᱭ ᱚᱱᱠᱟ ᱞᱮᱠᱟᱱ ᱠᱚ ᱟᱵᱮᱱ ᱨᱮᱱ ᱜᱩᱨᱩ ᱦᱤᱥᱟᱹᱵ ᱛᱮ ᱢᱮᱱᱟᱜ ᱠᱚᱣᱟ ᱠᱤ, ᱡᱟᱦᱟᱸᱭ ᱫᱚ ᱟᱵᱮᱱ ᱠᱚ ᱨᱟᱥᱛᱟ ᱠᱚ ᱩᱫᱩᱜ ᱟᱵᱮᱱ ᱠᱟᱱᱟ? ᱡᱮᱢᱚᱱ ᱡᱚᱛᱚ ᱦᱚᱲ ᱨᱮᱱ ᱜᱚᱜᱚ ᱵᱟᱵᱟ ᱫᱚᱠᱚ ᱛᱟᱦᱮᱱ ᱜᱮᱭᱟ᱾ ᱦᱮᱸ, ᱚᱱᱟ ᱢᱟ ᱩᱱᱤ ᱢᱟᱱᱚᱛᱟᱱ ᱜᱚᱢᱠᱮ ᱠᱟᱞᱤᱪᱚᱨᱚᱱ ᱦᱮᱢᱵᱨᱚᱢ ᱜᱮ᱾ ᱩᱱᱤ ᱜᱮ ᱟᱹᱞᱤᱧ ᱨᱮᱱ ᱜᱩᱨᱩ ᱥᱮ ᱵᱷᱚᱜᱚᱵᱟᱱ ᱪᱟᱸᱫᱳ ᱞᱮᱠᱟ ᱱᱚᱣᱟ ᱞᱟᱭᱤᱱ ᱞᱤᱧ ᱢᱚᱱᱮᱭ ᱜᱮᱭᱟ᱾ ᱟᱪᱪᱷᱟ, ᱟᱪᱪᱷᱟ, ᱟᱪᱪᱷᱟ᱾ ᱡᱮ ᱩᱱᱤ ᱜᱮ ᱱᱚᱣᱟ ᱨᱮ ᱰᱟᱦᱨᱟᱣ ᱟᱠᱟᱫ ᱞᱤᱧᱟ, ᱩᱱᱤ ᱜᱮ ᱩᱫᱩᱜ ᱥᱤᱠᱷᱱᱟᱹᱛ ᱟᱠᱟᱫ ᱞᱤᱧᱟ᱾ ᱵᱚᱠᱚᱧ ᱱᱚᱣᱟ ᱫᱚ ᱱᱚᱝᱠᱟ, ᱵᱚᱠᱚᱧ ᱱᱚᱣᱟ ᱫᱚ ᱱᱚᱝᱠᱟ᱾ ᱟᱡ ᱨᱳᱞ ᱵᱟᱭ ᱦᱟᱛᱟᱣᱟ, ᱮᱱᱛᱮ ᱨᱮᱦᱚᱸ ᱟᱹᱞᱤᱧ ᱨᱳᱞ ᱫᱚᱭ ᱮᱢᱟᱞᱤᱧᱟ, ᱪᱮᱫ ᱪᱚᱭ ᱠᱩᱥᱤᱭᱟᱞᱤᱧ᱾ ᱱᱚᱣᱟ ᱢᱤᱫᱴᱮᱡ ᱟᱹᱰᱤ ᱢᱟᱨᱟᱝ ᱜᱩᱨᱩ ᱴᱷᱮᱡᱟᱜ ᱫᱟᱱ ᱠᱟᱱᱟ᱾ ᱜᱩᱨᱩ ᱟᱭᱟᱜ ᱡᱟᱭᱜᱟ ᱥᱮᱠᱨᱤᱯᱷᱟᱭᱤᱥ ᱠᱟᱛᱮᱫ ᱟᱵᱮᱱ ᱡᱮ ᱮᱢᱟᱵᱮᱱ ᱠᱟᱱᱟ, ᱱᱚᱣᱟ ᱟᱹᱰᱤ ᱢᱟᱨᱟᱝ ᱡᱟᱭᱜᱟ ᱠᱟᱱᱟ᱾ ᱟᱹᱰᱤ ᱢᱟᱨᱟᱝ, ᱟᱹᱰᱤ ᱢᱟᱨᱟᱝ᱾ ᱟᱞᱮ ᱞᱮ ᱵᱟᱲᱟᱭᱟ, ᱛᱤᱦᱤᱧ ᱦᱚᱸ ᱟᱵᱮᱱ ᱢᱤᱫ ᱜᱮ ᱢᱮᱱᱟᱜ ᱵᱮᱱᱟ, ᱢᱤᱫ ᱥᱟᱶ ᱛᱮᱜᱮ ᱵᱮᱱ ᱠᱟᱹᱢᱤᱭᱟ, ᱡᱟᱦᱟᱸ ᱨᱮᱜᱮ ᱵᱮᱱ ᱪᱟᱞᱟᱜᱼᱟ᱾ ᱱᱚᱜᱼᱚᱭ ᱪᱟᱞᱟᱣᱮᱱ ᱡᱟᱛᱨᱟ ᱥᱮ ᱯᱷᱤᱞᱢ ᱠᱚ ᱡᱟᱦᱟᱸ ᱛᱤᱱᱟᱹᱜ ᱜᱮ ᱦᱤᱡᱩᱜ ᱠᱟᱱᱟ, ᱠᱤᱪᱷᱩ ᱥᱤᱱᱮᱢᱟ ᱨᱮᱫᱚ ᱞᱮ ᱧᱮᱞ ᱟᱠᱟᱫ ᱵᱮᱱᱟ, ᱟᱵᱮᱱ ᱢᱮᱱᱟᱜ ᱵᱮᱱ ᱜᱮᱭᱟ᱾ ᱦᱮᱸ᱾ ᱢᱟᱱᱮ ᱩᱱᱤ ᱜᱚᱢᱠᱮ ᱡᱟᱦᱟᱸ ᱨᱮ ᱢᱮᱱᱟᱭᱟ, ᱟᱵᱮᱱ ᱫᱚ ᱡᱟᱦᱟᱸ ᱞᱮᱠᱟ ᱛᱮᱜᱮ ᱦᱚᱯᱚᱱ ᱦᱚᱯᱚᱱ ᱨᱳᱞ ᱨᱮᱦᱚᱸ ᱢᱮᱱᱟᱜ ᱵᱮᱱ ᱜᱮᱭᱟ᱾ ᱦᱳᱭ᱾ ᱱᱚᱣᱟ ᱢᱤᱫᱴᱮᱱ ᱟᱹᱰᱤ ᱢᱟᱨᱟᱝ ᱥᱟᱹᱜᱟᱹᱭ ᱠᱟᱱ ᱛᱟᱵᱮᱱᱟ᱾ ᱟᱞᱮ ᱦᱚᱸᱞᱮ ᱞᱟᱹᱭᱟ ᱠᱤ ᱱᱚᱣᱟ ᱥᱟᱹᱜᱟᱹᱭ ᱡᱟᱛᱮ ᱟᱵᱮᱱᱟᱜ ᱥᱟᱨᱟ ᱡᱤᱵᱚᱱ ᱜᱮ ᱡᱤᱭᱟᱹᱲ ᱜᱮ ᱛᱟᱦᱮᱱ ᱛᱟᱵᱚᱱ ᱢᱟ᱾ ᱦᱮᱸ᱾ ᱛᱟᱦᱚᱞᱮ ᱱᱤᱛᱚᱜ ᱱᱚᱝᱠᱟ ᱥᱟᱹᱜᱟᱹᱭ ᱛᱚ ᱛᱟᱦᱮᱸ ᱫᱚᱨᱠᱟᱨ ᱠᱟᱱ ᱜᱮᱭᱟ᱾ ᱟᱨᱚ ᱡᱟᱦᱟᱸ ᱥᱮᱫ ᱠᱟᱹᱢᱤ ᱨᱮᱭᱟᱜ ᱤᱭᱟᱹ ᱠᱚ ᱢᱮᱱᱟᱜᱼᱟ ᱥᱮ ᱪᱮᱫ, ᱢᱚᱱᱳᱵᱷᱟᱵᱽᱱᱟ ᱠᱚ ᱱᱚᱣᱟ ᱟᱵᱚᱣᱟᱜ ᱥᱟᱱᱛᱟᱲᱤ ᱤᱱᱰᱟᱥᱴᱨᱤ ᱵᱟᱫ ᱠᱟᱛᱮ ᱦᱚᱸ? ᱚᱱᱠᱟ ᱫᱚ ᱦᱟᱸᱜ ᱱᱤᱛ ᱫᱷᱟᱹᱵᱤᱡ ᱛᱮᱫᱚ ᱚᱱᱠᱟ ᱫᱚ ᱵᱟᱝ ᱤᱭᱟᱹ ᱦᱩᱭ ᱠᱟᱱᱟ᱾ ᱛᱚᱵᱮ ᱱᱤᱭᱟᱹ ᱞᱤᱧ ᱢᱮᱱᱟ, ᱟᱹᱰᱤ ᱢᱟᱨᱟᱝ ᱟᱹᱞᱤᱧ ᱥᱟᱱᱛᱟᱲ ᱫᱚᱨᱚᱫᱤᱭᱟᱹ ᱠᱟᱱᱟᱞᱤᱧ᱾ ᱮᱠᱫᱚᱢ ᱦᱩᱭ ᱫᱚᱨᱠᱟᱨ ᱠᱟᱱᱟ᱾ ᱥᱟᱱᱛᱟᱲ ᱡᱟᱹᱛᱤ ᱟᱹᱞᱤᱧ ᱫᱚ ᱟᱹᱰᱤ ᱞᱤᱧ ᱠᱩᱥᱤᱭᱟᱠᱚᱣᱟ᱾ ᱟᱨ ᱩᱱᱠᱩ ᱫᱚ ᱟᱹᱰᱤ, ᱚᱱᱟ ᱞᱟᱭᱼᱞᱟᱠᱪᱟᱨ ᱤᱫᱤ ᱠᱟᱛᱮ ᱟᱹᱞᱤᱧ ᱫᱚ ᱱᱚᱣᱟ ᱫᱚ ᱟᱹᱰᱤ, ᱢᱟᱱᱮ, ᱩᱱᱠᱩ ᱥᱟᱞᱟᱜ ᱡᱚᱯᱲᱟᱣ ᱨᱮ ᱢᱮᱱᱟᱜ ᱞᱤᱧ ᱜᱮᱭᱟ᱾ ᱟᱨ ᱪᱮᱫᱟᱜ ᱵᱟᱝ ᱥᱮ ᱥᱟᱱᱛᱟᱲ ᱞᱤᱧ ᱡᱚᱱᱢᱚ ᱟᱠᱟᱱᱟ᱾ ᱮᱠᱫᱚᱢ᱾ ᱥᱟᱱᱛᱟᱲ ᱱᱤᱭᱟᱹ ᱫᱚᱨᱚᱫ ᱛᱟᱦᱮᱸ ᱫᱚᱨᱠᱟᱨ ᱠᱟᱱ ᱜᱮᱭᱟ᱾ ᱮᱠᱫᱚᱢ, ᱮᱠᱫᱚᱢ, ᱟᱯᱱᱟᱨᱟᱜ ᱠᱟᱱᱟ᱾ ᱦᱳᱭ᱾ ᱟᱯᱱᱟᱨ ᱡᱤᱣᱤ ᱚᱸᱰᱮ ᱜᱮ ᱛᱟᱵᱚᱱ᱾ ᱟᱨ ᱛᱟᱦᱚᱞᱮ ᱡᱟᱦᱟᱸ ᱫᱚ ᱦᱩᱭᱩᱜ ᱠᱟᱱᱟ ᱟᱵᱚᱣᱟᱜ ᱟᱞᱞᱟᱰᱤ, ᱯᱚᱥᱪᱤᱢ ᱵᱚᱨᱫᱷᱚᱢᱟᱱ ᱛᱟᱞᱟᱨᱮ ᱡᱟᱦᱟᱸ ᱟᱞᱞᱟᱰᱤ ᱢᱮᱱᱟᱜ ᱛᱟᱵᱚᱱᱟ, ᱟᱞᱞᱟᱰᱤ ᱫᱚ ᱟᱹᱰᱤ ᱥᱚᱢᱚᱭ ᱟᱹᱰᱤ ᱦᱚᱲ ᱟᱹᱰᱤ ᱨᱚᱠᱚᱢ ᱛᱮᱠᱚ ᱵᱮᱠᱠᱷᱟ ᱟᱠᱟᱫᱟ ᱠᱚ, ᱡᱮ ᱚᱸᱰᱮ ᱫᱚ ᱟᱨᱴᱤᱥᱴ ᱯᱷᱮᱠᱴᱨᱤ ᱦᱚᱸᱵᱚᱱ ᱞᱟᱹᱭ ᱫᱟᱲᱮᱭᱟᱜᱼᱟ ᱢᱤᱫ ᱫᱷᱟᱨᱮ ᱛᱮ, ᱚᱸᱰᱮ ᱟᱭᱢᱟ ᱟᱨᱴᱤᱥᱴ ᱠᱚ ᱡᱩᱛᱩᱜ ᱠᱟᱱᱟ ᱠᱚ᱾ ᱛᱚ ᱟᱵᱮᱱ ᱚᱸᱰᱮ ᱠᱷᱚᱱᱟᱜ ᱪᱮᱫ ᱞᱮᱠᱟ ᱜᱚᱲᱚ ᱥᱚᱯᱚᱦᱚᱫ ᱵᱮᱱ ᱧᱟᱢ ᱟᱠᱟᱫᱟ? ᱜᱚᱲᱚ ᱥᱚᱯᱚᱦᱚᱫ ᱫᱚ ᱟᱹᱞᱤᱧ ᱢᱟ ᱚᱸᱰᱮ ᱠᱷᱚᱱᱟᱜ ᱢᱟᱞᱤᱧ ᱥᱩᱨ ᱥᱩᱯᱩᱨ ᱜᱮ᱾ ᱟᱫᱚ ᱵᱟᱦᱨᱮ ᱠᱚᱨᱮᱱ ᱚᱸᱰᱮ ᱟᱨᱴᱤᱥᱴ ᱠᱚ ᱦᱤᱡᱩᱜᱼᱟ᱾ ᱦᱳᱭ᱾ ᱟᱹᱰᱤ ᱱᱟᱯᱟᱭ ᱵᱩᱡᱷᱟᱹᱜᱼᱟ᱾ ᱩᱱᱠᱩ ᱠᱚ ᱥᱟᱶ ᱞᱤᱧ ᱧᱮᱯᱮᱞᱚᱜᱼᱟ, ᱧᱟᱯᱟᱢᱚᱜᱼᱟ ᱞᱤᱧ᱾ ᱦᱮᱸ, ᱟᱨ ᱥᱟᱶᱛᱮ ᱱᱚᱰᱮ ᱢᱤᱫᱴᱮᱱ ᱤᱱᱰᱟᱥᱴᱨᱤ ᱞᱮᱠᱟ ᱢᱤᱫᱴᱮᱱ ᱢᱮᱱᱟᱜᱼᱟ, ᱱᱚᱣᱟ ᱢᱤᱫᱴᱮᱱ ᱟᱹᱰᱤ ᱢᱟᱨᱟᱝ ᱜᱚᱨᱚᱵᱽ ᱨᱮᱭᱟᱜ ᱠᱟᱛᱷᱟ ᱠᱟᱱᱟ᱾ ᱟᱯᱱᱟᱨ ᱥᱩᱨ ᱨᱮ ᱛᱟᱦᱮᱱ ᱠᱷᱟᱱ ᱮᱠᱫᱚᱢ᱾ ᱥᱟᱺᱜᱤᱧ ᱥᱮᱫ ᱵᱮᱥᱤ ᱵᱟᱝ ᱪᱟᱞᱟᱜ ᱦᱩᱭᱩᱜᱼᱟ᱾ ᱦᱳᱭ᱾ ᱟᱨ ᱥᱟᱺᱜᱤᱧ ᱥᱮᱫ ᱞᱤᱧ ᱪᱟᱞᱟᱜᱼᱟ, ᱢᱟᱱᱮ ᱟᱹᱞᱤᱧ ᱦᱚᱸ ᱵᱟᱹᱞᱤᱧ ᱠᱷᱚᱡᱽ ᱦᱚᱫᱚᱜᱼᱟ ᱡᱮ ᱥᱟᱺᱜᱤᱧ ᱥᱮᱫ ᱞᱤᱧ ᱪᱟᱞᱟᱜᱼᱟ᱾ ᱟᱫᱚ ᱡᱚᱠᱷᱚᱱ ᱵᱩᱞᱟᱣᱟ ᱦᱤᱡᱩᱜ ᱠᱷᱟᱡ ᱫᱚ ᱪᱟᱞᱟᱜ ᱜᱮ ᱦᱩᱭᱩᱜᱼᱟ᱾ ᱮᱠᱫᱚᱢ, ᱮᱠᱫᱚᱢ᱾ ᱟᱪᱪᱷᱟ ᱜᱚᱢᱠᱮ, ᱟᱵᱮᱱ ᱢᱟᱛᱚ ᱫᱚᱢᱮ ᱜᱟᱱ ᱵᱮᱱ ᱠᱟᱹᱢᱤ ᱟᱠᱟᱫ ᱜᱮᱭᱟ ᱵᱮᱱ, ᱥᱮ ᱱᱤᱛᱚᱜ ᱦᱚᱸᱵᱮᱱ ᱠᱟᱹᱢᱤᱭᱮᱫ ᱜᱮᱭᱟ, ᱛᱟᱦᱚᱞᱮ ᱟᱵᱮᱱ ᱠᱤ ᱡᱟᱦᱟᱱᱟᱜ ᱚᱱᱠᱟ ᱞᱮᱠᱟᱱᱟᱜ ᱥᱤᱱᱮᱢᱟ ᱠᱚᱵᱮᱱ ᱯᱨᱚᱰᱤᱭᱩᱥ ᱟᱠᱟᱫᱟ? ᱠᱚᱨᱟᱣ ᱠᱟᱜ ᱜᱮᱭᱟᱞᱤᱧ, ᱚᱱᱟ ᱫᱚ ᱛᱷᱚᱲᱟ ᱢᱟᱲᱟᱝ ᱧᱚᱜ᱾ ᱟᱪᱪᱷᱟ᱾ ᱡᱟᱦᱟᱸ ᱫᱚ ᱟᱹᱞᱤᱧᱟᱜ ᱯᱩᱭᱞᱩ ᱯᱷᱤᱞᱢ ᱛᱟᱦᱮᱸ ᱞᱮᱱᱟ, ᱤᱭᱟᱹ ᱵᱚᱞᱮ, ᱱᱚᱣᱟ ᱵᱷᱤᱰᱤᱭᱳ ᱯᱷᱤᱞᱢ ᱜᱮ᱾ ᱵᱷᱤᱰᱤᱭᱳ ᱯᱷᱤᱞᱢ, ᱦᱳᱭ᱾ ᱦᱮᱸ, ᱚᱱᱟ ᱫᱚ ᱛᱟᱦᱮᱸ ᱠᱟᱱᱟ ᱤᱫᱨᱤ᱾ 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 ᱟᱪᱪᱷᱟ᱾ ᱮᱛᱚᱦᱚᱵ ᱯᱷᱤᱞᱢ, ᱟᱹᱞᱤᱧᱟᱜ ᱯᱩᱭᱞᱩ ᱯᱷᱤᱞᱢ, ᱟᱹᱞᱤᱧᱟᱜ ᱰᱤᱨᱮᱠᱥᱚᱱ ᱞᱮᱠᱟ᱾ ᱟᱪᱪᱷᱟ, ᱟᱪᱪᱷᱟ, ᱟᱪᱪᱷᱟ᱾ ᱚᱱᱟ ᱵᱟᱫ ᱛᱟᱦᱮᱸ ᱞᱮᱱᱟ ᱟᱢᱜᱮ᱾ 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 ᱚᱱᱟ ᱵᱟᱫ ᱛᱟᱦᱮᱸ ᱞᱮᱱᱟ ᱦᱟᱱᱛᱮ ᱱᱟᱛᱮ᱾ ᱦᱟᱱᱛᱮ ᱱᱟᱛᱮ᱾ ᱦᱮᱸ᱾ ᱟᱨᱦᱚᱸ ᱚᱱᱠᱟ ᱢᱤᱫ ᱵᱟᱨ ᱯᱷᱤᱞᱢ ᱢᱮᱱᱟᱜᱼᱟ, ᱡᱟᱦᱟᱸ ᱫᱚ ᱵᱟᱹᱞᱤᱧ ᱠᱚᱢᱯᱞᱤᱴ ᱫᱟᱲᱮ ᱟᱠᱟᱫᱟ ᱠᱤᱪᱷᱩ ᱠᱟᱨᱚᱱ ᱵᱚᱥᱚᱛᱚ᱾ ᱟᱫᱚ ᱚᱱᱟ ᱠᱚᱫᱚ ᱯᱟᱥᱮ ᱱᱟᱜ ᱵᱟᱝ ᱧᱮᱞ ᱧᱟᱢᱚᱜᱼᱟ ᱟᱫᱚ ᱱᱤᱛᱚᱜ ᱫᱚ᱾ ᱛᱚᱵᱮ ᱟᱞᱮ ᱡᱟᱦᱟᱸ ᱠᱚᱞᱮ ᱱᱤᱛᱚᱜ ᱦᱟᱸᱜ ᱞᱮ ᱯᱮᱱᱰᱤᱝ ᱞᱮ ᱫᱚᱦᱚ ᱟᱠᱟᱫ, ᱚᱱᱟ ᱠᱟᱹᱢᱤ ᱦᱚᱨᱟ ᱠᱚᱫᱚ ᱦᱟᱸᱜ ᱟᱹᱰᱤ ᱩᱥᱟᱹᱨᱟ ᱜᱮ ᱠᱚᱢᱯᱞᱤᱴᱚᱜ ᱛᱟᱞᱮᱭᱟ᱾ ᱟᱪᱪᱷᱟ, ᱟᱪᱪᱷᱟ᱾ ᱛᱚ ᱚᱱᱮ ᱡᱟᱦᱟᱸ ᱠᱚ ᱱᱤᱛᱚᱜ ᱧᱩᱛᱩᱢ ᱠᱚ ᱞᱟᱹᱭ ᱠᱮᱫᱟ ᱵᱮᱱ, ᱚᱱᱟ ᱠᱚ ᱠᱤ ᱡᱟᱦᱟᱸ ᱨᱮᱜᱮ ᱧᱮᱞ ᱧᱟᱢᱚᱜᱼᱟ ᱠᱤ? ᱡᱟᱦᱟᱸ ᱞᱮᱠᱟ ᱱᱤᱛᱚᱜ ᱫᱚ ᱤᱭᱩᱴᱤᱭᱩᱵᱽ ᱢᱮᱱᱟᱜ ᱛᱟᱵᱚᱱᱟ, ᱤᱭᱩᱴᱤᱭᱩᱵᱽ ᱠᱚᱨᱮ ᱡᱟᱦᱟᱱᱟᱜ ᱢᱮᱱᱟᱜᱼᱟ, ᱡᱟᱦᱟᱸᱴᱟᱜ ᱜᱮ ᱢᱤᱫᱴᱮᱡ ᱜᱟᱱ? ᱦᱮᱸ, ᱦᱮᱸ, ᱡᱟᱦᱟᱸ ᱫᱚ ᱤᱫᱨᱤ ᱢᱮᱱᱟᱜᱼᱟ ᱢᱤᱫᱴᱮᱱ᱾ ᱟᱪᱪᱷᱟ, ᱟᱪᱪᱷᱟ᱾ First film. ᱟᱪᱪᱷᱟ᱾ ᱛᱚᱠᱷᱚᱱ ᱫᱚ ᱩᱱᱟᱹᱜ ᱵᱟᱲᱟᱭ ᱛᱮᱭᱟᱜ ᱵᱟᱝ ᱛᱟᱦᱮᱸ ᱞᱮᱱᱟ, ᱪᱮᱫ ᱞᱮᱠᱟ ᱠᱚᱨᱟᱣ ᱦᱩᱭᱩᱜᱼᱟ, ᱪᱮᱫ ᱞᱮᱠᱟ ᱵᱟᱝ, ᱮᱱᱮ ᱜᱮ ᱠᱮᱢᱮᱨᱟ ᱠᱚ ᱥᱟᱵ ᱥᱟᱯᱲᱟᱣ ᱦᱩᱭᱩᱜ ᱠᱟᱱ ᱛᱟᱦᱮᱸᱱᱟ᱾ ᱟᱫᱚ ᱚᱱᱠᱟ ᱚᱱᱟ ᱫᱚ ᱩᱫᱩᱜ ᱥᱤᱠᱷᱟᱹᱣ ᱞᱮᱠᱟ ᱛᱮᱦᱚᱸ, ᱩᱫᱩᱜ ᱧᱮᱞ ᱧᱮᱞ ᱛᱮ ᱱᱚᱝᱠᱟ ᱞᱟᱝ ᱥᱩᱴᱤᱝᱟ᱾ ᱟᱹᱞᱤᱧ ᱨᱮᱦᱚᱸ ᱢᱤᱫᱴᱮᱱ ᱤᱭᱟᱹ ᱛᱟᱦᱮᱸ ᱞᱮᱱᱟ, ᱮᱥᱤᱥᱴᱮᱱᱴ ᱮ ᱛᱟᱦᱮᱸ ᱞᱮᱱᱟ᱾ ᱟᱪᱪᱷᱟ᱾ ᱡᱮ, "ᱢᱟᱭᱟ, ᱱᱚᱝᱠᱟ ᱞᱟᱝ ᱥᱩᱴᱤᱝᱟ, ᱢᱟ ᱱᱩᱭ ᱦᱤᱨᱳᱭᱤᱱ ᱡᱚᱜᱟᱲ ᱛᱟᱞᱟᱝ ᱢᱮ, ᱦᱤᱨᱳ ᱡᱚᱜᱟᱲ ᱛᱟᱞᱟᱝ ᱢᱮ᱾" ᱟᱞᱟᱝᱟᱜ ᱢᱤᱫᱴᱮᱱ ᱥᱚᱠ ᱩᱱ ᱥᱚᱢᱚᱭ ᱫᱚ, ᱚᱠᱟᱨᱮ ᱥᱟᱱᱛᱟᱲᱟᱜ ᱯᱷᱤᱞᱢ ᱮᱢ ᱧᱮᱞ ᱧᱟᱢᱟ? ᱦᱳᱭ, ᱦᱳᱭ, ᱦᱳᱭ᱾ ᱦᱮᱸ, ᱱᱤᱛᱚᱜ ᱫᱚ ᱟᱹᱰᱤ ᱜᱚᱴᱟᱝ ᱮᱞᱵᱟᱢ ᱠᱚ ᱩᱰᱩᱠ ᱠᱟᱱᱟ, ᱯᱷᱤᱞᱢ ᱠᱚᱦᱚᱸ ᱩᱰᱩᱠ ᱠᱟᱱᱟ, ᱟᱹᱰᱤ ᱵᱮᱥ ᱵᱮᱥ ᱯᱷᱤᱞᱢ ᱩᱰᱩᱠ ᱠᱟᱱᱟ, ᱮᱞᱵᱟᱢ ᱠᱚᱦᱚᱸ ᱟᱹᱰᱤ ᱱᱟᱯᱟᱭ ᱱᱟᱯᱟᱭ ᱮᱞᱵᱟᱢ ᱩᱰᱩᱠ ᱠᱟᱱᱟ, ᱡᱟᱦᱟᱸ ᱫᱚ ᱦᱤᱨᱳ ᱦᱤᱨᱳᱭᱤᱱ ᱠᱚᱦᱚᱸ ᱢᱚᱡᱽ ᱢᱚᱡᱽ ᱠᱚ ᱧᱮᱞᱚᱜ ᱠᱟᱱᱟ᱾ ᱟᱨ ᱩᱱ ᱡᱚᱦᱚᱜ ᱫᱚ ᱱᱚᱝᱠᱟ ᱛᱟᱦᱮᱸ ᱞᱮᱱᱟ ᱡᱮ ᱠᱚᱲᱟ ᱠᱚᱜᱮ ᱦᱤᱨᱳᱭᱤᱱ ᱠᱚ ᱨᱳᱞᱮᱫ ᱛᱟᱦᱮᱱᱟ᱾ ᱟᱪᱪᱷᱟ᱾ ᱥᱤᱱᱮᱢᱟ ᱨᱮᱫᱚ ᱵᱟᱝ, ᱚᱱᱟ ᱤᱭᱟᱹ ᱨᱮ, ᱡᱟᱛᱨᱟ ᱠᱚᱨᱮ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱞᱟᱡᱟᱣ ᱵᱩᱡᱷᱟᱹᱜ ᱠᱟᱱ ᱛᱟᱦᱮᱱᱟ᱾ ᱞᱟᱡᱟᱣ ᱱᱤᱭᱟᱹ ᱠᱟᱨᱚᱱ ᱛᱮ ᱵᱩᱡᱷᱟᱹᱜ ᱠᱟᱱ ᱛᱟᱦᱮᱱᱟ, ᱢᱟᱥᱮ ᱵᱚᱞᱮ ᱫᱤᱠᱩ ᱨᱮᱱ ᱫᱚ ᱛᱤᱱᱟᱹᱜ ᱢᱚᱡᱽ ᱢᱚᱡᱽ ᱦᱤᱨᱳᱭᱤᱱ ᱠᱚ ᱦᱤᱡᱩᱜ ᱠᱟᱱᱟ, ᱠᱚᱨᱟᱣᱮᱫᱼᱟ ᱠᱚ᱾ ᱟᱨ ᱟᱵᱚ ᱫᱚ ᱦᱚᱲ ᱠᱚᱲᱟ ᱜᱮ, ᱢᱟᱱᱮ, ᱤᱭᱟᱹ, ᱚᱱᱟ ᱠᱩᱲᱤ ᱦᱚᱲ ᱥᱟᱡᱽ ᱠᱟᱛᱮ, ᱦᱳᱭ, ᱥᱟᱹᱲᱤ ᱥᱟᱭᱟ ᱵᱟᱸᱫᱮ ᱠᱟᱛᱮ, ᱦᱮᱸ, ᱩᱱᱤ ᱚᱸᱰᱮ ᱥᱚᱫᱚᱨᱮᱱ᱾ ᱟᱫᱚ ᱞᱟᱡᱟᱣ ᱵᱩᱡᱷᱟᱹᱜ ᱜᱮᱭᱟ᱾ ᱮᱠᱫᱚᱢ, ᱮᱠᱫᱚᱢ᱾ ᱟᱫᱚ ᱱᱤᱭᱟᱹ ᱜᱮᱞᱤᱧ ᱢᱚᱱᱮᱭᱮᱫ ᱛᱟᱦᱮᱱᱟ, ᱛᱤᱥ ᱫᱚ ᱠᱩᱲᱤ ᱜᱤᱫᱽᱨᱟᱹ ᱠᱚ ᱠᱟᱹᱢᱤᱭᱟ, ᱛᱤᱥ ᱫᱚ ᱱᱩᱱᱟᱹᱜ ᱥᱤᱠᱠᱷᱤᱛᱚ ᱥᱤᱠᱠᱷᱤᱛᱚ ᱠᱩᱲᱤ ᱜᱤᱫᱽᱨᱟᱹ, ᱱᱟᱯᱟᱭ ᱱᱟᱯᱟᱭ ᱠᱩᱲᱤ ᱜᱤᱫᱽᱨᱟᱹ ᱟᱞᱮ ᱤᱱᱰᱟᱥᱴᱨᱤ ᱨᱮᱠᱚ ᱦᱤᱡᱩᱜᱼᱟ, ᱡᱟᱦᱟᱸ ᱫᱚ ᱠᱟᱹᱢᱤ ᱠᱟᱛᱮ ᱟᱠᱚᱣᱟᱜ ᱯᱮᱦᱪᱟᱱ ᱠᱚ ᱢᱤᱫᱴᱮᱱ ᱠᱚ ᱤᱭᱟᱹ ᱠᱚ ᱩᱫᱩᱜ ᱟᱠᱚ᱾ ᱚᱱᱟᱜᱮ ᱱᱤᱛᱚᱜ ᱫᱚ ᱚᱱᱟ ᱦᱚᱸ ᱠᱩᱠᱢᱩ ᱫᱚ ᱯᱩᱨᱟᱹᱣ ᱤᱫᱤᱜ ᱠᱟᱱᱟ᱾ ᱟᱨ ᱱᱚᱜᱼᱚᱭ ᱱᱤᱛᱚᱜ ᱴᱨᱟᱭᱤᱵᱽ ᱴᱤᱵᱷᱤ ᱦᱚᱸ ᱩᱰᱩᱠ ᱠᱟᱱᱟ᱾ ᱟᱥᱚᱜ ᱟᱹᱧ ᱚᱱᱟ ᱴᱨᱟᱭᱤᱵᱽ ᱴᱤᱵᱷᱤ ᱠᱚᱨᱮ ᱦᱚᱸ ᱚᱱᱟ ᱠᱚ ᱠᱚ ᱩᱫᱩᱜ ᱥᱚᱫᱚᱨ ᱛᱟᱞᱮᱭᱟ᱾ ᱮᱠᱫᱚᱢ, ᱮᱠᱫᱚᱢ᱾ ᱟᱫᱚ ᱛᱟᱦᱚᱞᱮ ᱪᱮᱫ ᱞᱮᱠᱟ ᱵᱩᱡᱩᱜ ᱠᱟᱱᱟ? ᱩᱱ ᱥᱚᱢᱚᱭ ᱨᱮᱫᱚ ᱟᱨᱴᱤᱥᱴ ᱜᱮ ᱵᱟᱝ ᱠᱚ ᱛᱟᱦᱮᱸ ᱠᱟᱱᱟ, ᱢᱤᱫ ᱫᱷᱟᱨᱮ ᱛᱮ ᱞᱟᱹᱭ ᱜᱟᱱᱚᱜᱼᱟ᱾ ᱵᱟᱝ, ᱵᱟᱝ᱾ ᱱᱩᱠᱩ ᱡᱟᱦᱟᱸᱭ ᱯᱷᱤᱢᱮᱞ ᱟᱨᱴᱤᱥᱴ ᱠᱟᱛᱷᱟ ᱵᱚᱱ ᱞᱟᱹᱭ ᱫᱟᱵᱚᱱ᱾ ᱦᱮᱸ, ᱦᱮᱸ᱾ ᱛᱚ ᱱᱤᱛᱚᱜ ᱱᱚᱜᱼᱚᱭ ᱡᱮ ᱱᱟᱦᱟᱜ ᱱᱟᱜᱟᱢ ᱡᱟᱛᱨᱟ ᱥᱤᱱᱮᱢᱟ ᱨᱮᱜᱮ ᱚᱲᱟᱜ ᱨᱮᱱ ᱦᱚᱲ ᱠᱚ ᱟᱹᱲᱤᱥᱚᱜ ᱠᱟᱱ ᱛᱟᱦᱮᱸ᱾ ᱵᱟᱵᱟᱨᱮ᱾ ᱪᱤᱠᱟᱢ ᱪᱟᱞᱟᱜᱼᱟ? ᱡᱟᱛᱨᱟ? ᱥᱤᱱᱮᱢᱟ? ᱦᱟᱴ, ᱵᱟᱝ ᱦᱩᱭᱩᱜᱼᱟ᱾ ᱟᱹᱞᱤᱧ ᱜᱮ ᱚᱲᱟᱜ ᱨᱮᱠᱚ ᱮᱜᱮᱨᱮᱫ ᱞᱤᱧ ᱛᱟᱦᱮᱱᱟ᱾ ᱛᱟᱦᱚᱞᱮ ᱚᱱᱟ ᱠᱚ ᱥᱟᱦᱟᱣ ᱠᱟᱛᱮ ᱛᱤᱦᱤᱧ ᱱᱚᱣᱟ ᱡᱟᱭᱜᱟ ᱨᱮ᱾ ᱟᱹᱰᱤ ᱠᱚᱥᱴᱚ ᱜᱚᱢᱠᱮ᱾ ᱱᱤᱭᱟᱹ ᱞᱤᱧ ᱢᱮᱱᱟ, ᱡᱟᱠ, ᱟᱞᱮ ᱩᱱ ᱥᱚᱢᱚᱭ ᱜᱚᱰᱯᱷᱟᱫᱟᱨ ᱨᱮᱞᱮ ᱛᱟᱦᱮᱸ ᱠᱟᱱᱟ᱾ ᱠᱟᱹᱢᱤ ᱞᱮ ᱮᱛᱚᱦᱚᱵ ᱞᱮᱫᱟ᱾ ᱱᱤᱛᱚᱜ ᱚᱱᱟ ᱠᱟᱹᱢᱤ ᱦᱚᱨᱟ ᱠᱚ ᱟᱹᱰᱤ ᱜᱟᱱ ᱞᱟᱦᱟᱣ ᱠᱟᱱᱟ᱾ ᱱᱤᱭᱟᱹ ᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱞᱮ ᱦᱚᱸ ᱨᱟᱹᱥᱠᱟᱹ ᱞᱮ ᱵᱩᱡᱽ ᱮᱫᱟ ᱜᱮ᱾ ᱟᱯᱮ ᱠᱚᱜᱮ ᱡᱟᱦᱟᱸ ᱛᱤᱱᱟᱹᱜ ᱜᱮ ᱩᱱ ᱥᱚᱢᱚᱭ ᱯᱮ ᱛᱟᱦᱮᱸ ᱠᱟᱱᱟ, ᱚᱱᱟ ᱥᱚᱢᱚᱭ ᱨᱮᱱ ᱱᱚᱜᱼᱚᱭ ᱡᱮ ᱡᱟᱛᱨᱟ ᱥᱮ ᱥᱤᱱᱮᱢᱟ ᱮᱦᱚᱵ ᱠᱟᱛᱮ ᱱᱚᱜᱼᱚᱭ ᱱᱤᱛᱚᱜ ᱫᱷᱟᱹᱵᱤᱡ ᱦᱚᱸ ᱯᱮ ᱞᱟᱜᱟ ᱤᱫᱤᱭᱮᱫᱟ ᱯᱮ, ᱚᱱᱟ ᱠᱷᱟᱹᱛᱤᱨ ᱛᱮᱜᱮ ᱟᱞᱮ ᱦᱚᱸ᱾ ᱟᱨ ᱵᱟᱠᱷᱟᱡ ᱫᱚ ᱚᱠᱚᱭ ᱚᱠᱟ ᱨᱮᱵᱚᱱ ᱛᱟᱦᱮᱸ ᱠᱚᱜᱼᱟ, ᱠᱳᱱᱳ ᱴᱷᱤᱠ ᱴᱷᱤᱠᱟᱹᱱᱟ ᱵᱟᱝ ᱛᱟᱦᱮᱸ ᱠᱟᱱᱟ᱾ ᱛᱚ ᱛᱤᱦᱤᱧ ᱫᱤᱱ ᱱᱚᱜᱼᱚᱭ ᱱᱟᱦᱟᱜ ᱱᱟᱜᱟᱢ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱚᱡᱽ ᱢᱚᱡᱽ ᱠᱚ ᱫᱚᱢᱮ ᱥᱤᱠᱠᱷᱤᱛᱚ ᱥᱤᱠᱠᱷᱤᱛᱚ ᱠᱚ, ᱩᱱ ᱥᱚᱢᱚᱭ ᱢᱤᱫᱴᱮᱡ ᱟᱵᱚᱣᱟᱜ ᱵᱟᱫᱷᱟ ᱵᱤᱯᱚᱛᱛᱤ ᱛᱟᱦᱮᱸ ᱠᱟᱱᱟ᱾ ᱛᱚ ᱚᱱᱟ ᱠᱚ ᱵᱟᱫ ᱠᱟᱛᱮ ᱫᱚᱢᱮ ᱢᱚᱡᱽ ᱢᱚᱡᱽ ᱠᱩᱲᱤ ᱜᱤᱫᱽᱨᱟᱹ ᱠᱚ ᱵᱤᱥᱮᱥ ᱠᱚᱨᱮ ᱥᱟᱨᱦᱟᱣ ᱫᱚᱨᱠᱟᱨ ᱠᱟᱱᱟ, ᱟᱵᱚ ᱤᱱᱰᱟᱥᱴᱨᱤ ᱨᱮᱠᱚ ᱦᱤᱡᱩᱜ ᱠᱟᱱᱟ᱾ ᱠᱚᱲᱟ ᱜᱤᱫᱽᱨᱟᱹ ᱦᱚᱸ᱾ ᱠᱚᱲᱟ ᱜᱤᱫᱽᱨᱟᱹ᱾ ᱠᱚᱲᱟ ᱜᱤᱫᱽᱨᱟᱹ᱾ ᱦᱳᱭ, ᱠᱚᱲᱟ ᱜᱤᱫᱽᱨᱟᱹ᱾ ᱵᱟᱱᱟᱨ ᱜᱮ᱾ ᱦᱮᱸ, ᱫᱚᱢᱮ ᱫᱚᱢᱮ ᱥᱤᱠᱠᱷᱤᱛᱚ, ᱫᱚᱢᱮ ᱥᱤᱠᱠᱷᱤᱛᱚ ᱠᱚ᱾ ᱛᱚ ᱱᱚᱜᱼᱚ ᱱᱚᱣᱟ ᱪᱮᱫ ᱞᱮᱠᱟ ᱵᱩᱡᱩᱜ ᱠᱟᱱᱟ? ᱚᱱᱟ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱝᱠᱟ ᱜᱮ ᱱᱩᱠᱩ ᱡᱟᱦᱟᱸᱭ ᱱᱟᱜᱟᱢ ᱨᱮᱱ ᱱᱩᱠᱩ ᱡᱟᱦᱟᱸ ᱛᱤᱱᱟᱹᱜ ᱟᱨ ᱠᱚ ᱦᱤᱡᱩᱜ ᱠᱟᱱᱟ ᱠᱚ, ᱩᱱᱠᱩ ᱡᱟᱛᱮ ᱟᱨᱚ ᱵᱮᱥ ᱵᱮᱥ ᱯᱷᱤᱞᱢ ᱠᱚ ᱵᱮᱱᱟᱣ ᱢᱟ, ᱮᱞᱵᱟᱢ ᱦᱚᱸᱠᱚ ᱵᱮᱱᱟᱣ ᱢᱟ, ᱠᱷᱟᱥ ᱠᱚᱨᱮ ᱯᱷᱤᱞᱢ ᱫᱚ ᱟᱹᱰᱤ ᱠᱚᱢ ᱜᱮᱛᱟ ᱵᱚᱱᱟ᱾ ᱮᱠᱫᱚᱢ᱾ ᱟᱨ ᱯᱷᱤᱞᱢ ᱤᱫᱤ ᱠᱟᱛᱮ ᱫᱚ ᱠᱤᱪᱷᱩ ᱟᱵᱚᱣᱟᱜ ᱪᱤᱱᱛᱟᱹ ᱵᱷᱟᱵᱽᱱᱟ ᱫᱚᱨᱠᱟᱨ ᱠᱟᱱ ᱜᱮᱭᱟ᱾ ᱢᱟᱱᱟᱜ ᱠᱟᱹᱱᱟᱹᱧ ᱡᱮ ᱢᱟᱱᱮ ᱵᱟᱡᱮᱴ ᱠᱤᱪᱷᱩ ᱵᱟᱹᱲᱛᱤᱜ ᱠᱟᱱᱟ, ᱟᱫᱚ ᱡᱟᱦᱟᱸ ᱞᱮᱠᱟᱛᱮ ᱚᱱᱟ ᱠᱚᱨᱟᱣ ᱜᱮ ᱦᱩᱭᱩᱜᱼᱟ᱾ ᱠᱚᱨᱟᱣ ᱞᱮᱠᱷᱟᱱ ᱵᱷᱟᱜᱮ ᱜᱮᱭᱟ᱾ ᱦᱮᱸ ᱥᱮ? ᱟᱫᱚ ᱱᱤᱛᱚᱜ ᱢᱟᱛᱚ ᱢᱮᱠᱥᱤᱢᱟᱢ ᱜᱮ ᱮᱞᱵᱟᱢ, ᱮᱞᱵᱟᱢ᱾ ᱟᱨ ᱥᱟᱹᱨᱤ ᱜᱮ ᱱᱤᱛᱚᱜ ᱧᱮᱞᱚᱜ ᱠᱟᱱᱟ ᱠᱤ ᱮᱞᱵᱟᱢ ᱨᱮ ᱡᱟᱦᱟᱸ ᱠᱟᱹᱣᱰᱤ ᱠᱷᱚᱨᱪᱟᱜ ᱠᱟᱱᱟ, ᱟᱹᱰᱤ ᱵᱟᱹᱲᱛᱤ ᱜᱮ, ᱢᱟᱱᱮ ᱵᱮᱦᱤᱥᱟᱹᱵ ᱡᱟᱦᱟᱸ ᱵᱚᱱ ᱞᱟᱹᱭ ᱫᱟᱲᱮᱭᱟᱜᱼᱟ᱾ ᱚᱱᱟ ᱡᱟᱭᱜᱟ ᱨᱮ ᱡᱩᱫᱤ ᱵᱟᱨᱭᱟ ᱮᱞᱵᱟᱢ, ᱢᱟᱱᱮ ᱵᱟᱨᱭᱟ ᱥᱮᱨᱮᱧ ᱥᱮ ᱯᱮᱭᱟ ᱥᱮᱨᱮᱧ ᱡᱟᱦᱟᱸᱭ ᱜᱮ ᱯᱨᱚᱰᱭᱩᱥᱟᱨ ᱮ ᱡᱩᱛᱮᱫ ᱛᱟᱵᱚᱱᱟ, ᱚᱱᱟ ᱠᱚ ᱴᱟᱠᱟ ᱡᱩᱫᱤ ᱢᱤᱫ ᱡᱟᱭᱜᱟ ᱨᱮ ᱟᱹᱜᱩᱭᱟᱭ, ᱛᱟᱦᱞᱮ ᱚᱱᱟᱛᱮ ᱦᱚᱭᱛᱳ ᱟᱹᱰᱤ ᱢᱚᱡᱽ ᱢᱤᱫᱴᱮᱡ ᱥᱤᱱᱮᱢᱟ ᱡᱩᱛ ᱫᱟᱲᱮᱭᱟᱜᱼᱟ᱾ ᱜᱟᱱᱚᱜ ᱜᱮᱭᱟ᱾ ᱟᱨ ᱢᱤᱫᱴᱮᱱ ᱠᱟᱛᱷᱟ ᱠᱟᱱᱟ, ᱥᱤᱱᱮᱢᱟ ᱫᱚ ᱥᱤᱱᱮᱢᱟ ᱟᱭᱟᱜ ᱡᱟᱭᱜᱟ ᱨᱮ ᱢᱮᱱᱟᱜᱼᱟ᱾ ᱦᱮᱸ᱾ ᱥᱤᱱᱮᱢᱟ ᱫᱚ ᱟᱭᱟᱜ ᱡᱟᱭᱜᱟ ᱨᱮ ᱢᱮᱱᱟᱜᱼᱟ, ᱮᱞᱵᱟᱢ ᱠᱚᱦᱚᱸ ᱚᱱᱟ ᱦᱚᱸ ᱟᱭᱟᱜ ᱡᱟᱭᱜᱟ ᱨᱮ ᱢᱮᱱᱟᱜᱼᱟ᱾ ᱯᱷᱤᱞᱢ ᱫᱚ ᱢᱤᱫᱴᱮᱱ ᱟᱹᱰᱤ ᱜᱚᱴᱟᱝ ᱜᱷᱚᱴᱚᱱᱟ ᱱᱤᱭᱮ ᱛᱟᱦᱮᱱᱟ, ᱟᱨ ᱮᱞᱵᱟᱢ ᱫᱚ ᱚᱱᱟ ᱢᱤᱫᱴᱮᱱ ᱮᱱᱮᱡ ᱥᱮᱨᱮᱧ ᱨᱮᱭᱟᱜ ᱜᱮ ᱛᱟᱦᱮᱱᱟ᱾ ᱟᱹᱰᱤ ᱢᱟᱨᱟᱝ ᱢᱟᱨᱟᱝ ᱠᱟᱛᱷᱟ ᱦᱩᱭᱩᱜ ᱠᱟᱱᱟ, ᱥᱤᱱᱮᱢᱟ ᱨᱮᱫᱚ ᱥᱤᱠᱷᱱᱟᱹᱛ ᱨᱮᱭᱟᱜ ᱡᱤᱱᱤᱥ ᱧᱮᱞ ᱧᱟᱢᱚᱜᱼᱟ᱾ ᱦᱮᱸ, ᱦᱮᱸ᱾ ᱦᱮᱸ, ᱚᱱᱟ ᱡᱟᱦᱟᱸ ᱫᱚ ᱯᱩᱨᱟᱹ ᱴᱳᱴᱟᱞ ᱢᱮᱥᱮᱡᱽ ᱡᱟᱦᱟᱸ ᱠᱚ ᱢᱮᱛᱟᱜ ᱠᱟᱱᱟ, ᱚᱱᱟ ᱴᱳᱴᱟᱞ ᱢᱮᱥᱮᱡᱽ ᱟᱵᱚ ᱵᱚᱱ ᱧᱮᱞ ᱧᱟᱢ ᱫᱟᱲᱮᱭᱟᱜᱼᱟ᱾ ᱛᱚ ᱠᱟᱹᱢᱤ ᱦᱚᱨᱟ ᱨᱮᱭᱟᱜ ᱠᱟᱛᱷᱟ ᱠᱟᱹᱴᱤᱡ ᱞᱤᱧ ᱞᱟᱹᱭ ᱫᱟᱞᱤᱧ, ᱦᱮᱸ, ᱚᱱᱟ ᱠᱟᱹᱢᱤ ᱨᱮᱭᱟᱜ ᱠᱟᱛᱷᱟ ᱫᱚ ᱱᱚᱝᱠᱟ ᱠᱟᱱᱟ, ᱩᱱ ᱥᱚᱢᱚᱭ ᱡᱟᱦᱟᱸ ᱞᱮᱠᱟ ᱟᱵᱮᱱᱟᱜ ᱥᱚᱢᱚᱭ ᱨᱮ ᱥᱮ ᱟᱯᱮ ᱠᱚᱣᱟᱜ ᱥᱚᱢᱚᱭ ᱨᱮ, ᱩᱱ ᱥᱚᱢᱚᱭ ᱜᱚᱢᱠᱮ ᱡᱟᱦᱟᱸ ᱛᱟᱦᱮᱸ ᱠᱟᱱᱟ, ᱮᱠᱫᱚᱢ ᱱᱚᱝᱠᱟ ᱥᱤᱥᱴᱮᱢ ᱵᱟᱝ ᱛᱟᱦᱮᱸ ᱠᱟᱱᱟ, ᱱᱩᱱᱟᱹᱜ ᱰᱤᱡᱤᱴᱟᱞ ᱥᱤᱥᱴᱮᱢ ᱵᱟᱝ ᱛᱟᱦᱮᱸ ᱠᱟᱱᱟ, ᱦᱚᱭᱛᱳ ᱫᱚᱢᱮ ᱠᱚᱴᱷᱤᱱ ᱥᱤᱥᱴᱮᱢ ᱛᱮ ᱠᱟᱹᱢᱤ ᱵᱟᱲᱟ ᱦᱩᱭ ᱠᱟᱱᱟ᱾ ᱛᱚ ᱩᱱ ᱥᱚᱢᱚᱭᱟᱜ ᱠᱟᱹᱢᱤ ᱟᱨ ᱱᱤᱛᱚᱜ ᱦᱚᱸᱵᱮᱱ ᱠᱟᱹᱢᱤᱭᱮᱫᱟ, ᱩᱱ ᱥᱚᱢᱚᱭ ᱠᱟᱹᱢᱤ ᱠᱟᱛᱮ ᱛᱤᱱᱟᱹᱜ ᱠᱚᱴᱷᱤᱱ ᱵᱩᱡᱩᱜ ᱠᱟᱱ ᱛᱟᱦᱮᱱᱟ ᱟᱨ ᱱᱤᱛᱚᱜ ᱛᱤᱱᱟᱹᱜ ᱠᱚᱴᱷᱤᱱ ᱵᱩᱡᱩᱜ ᱠᱟᱱᱟ? ᱩᱱ ᱥᱚᱢᱚᱭ ᱫᱚ ᱢᱚᱱᱮ ᱠᱟᱜ ᱵᱮᱱ ᱴᱩᱣᱟᱹᱨ ᱜᱤᱫᱽᱨᱟᱹ ᱞᱮᱠᱟᱞᱤᱧ ᱟᱹᱭᱠᱟᱹᱣᱮᱫ ᱠᱟᱱ ᱛᱟᱦᱮᱱᱟ᱾ ᱟᱪᱪᱷᱟ᱾ ᱴᱩᱣᱟᱹᱨ ᱜᱤᱫᱽᱨᱟᱹ ᱫᱚ ᱱᱚᱝᱠᱟ ᱞᱮᱠᱟᱛᱮ ᱡᱮ ᱩᱱ ᱥᱚᱢᱚᱭ ᱜᱚᱲᱚ ᱥᱚᱯᱚᱦᱚᱫ ᱫᱚ ᱩᱱᱟᱹᱜ ᱫᱚ ᱵᱟᱝ ᱛᱟᱦᱮᱱ ᱠᱟᱱ ᱛᱟᱦᱮᱱᱟ᱾ ᱡᱟ ᱜᱮ ᱠᱚᱨᱟᱣ ᱢᱮ, ᱟᱯᱱᱟᱨ ᱛᱮᱜᱮ ᱠᱚᱨᱟᱣ ᱢᱮ᱾ ᱦᱟᱹᱱᱤ ᱞᱟᱭᱤᱴᱢᱮᱱ ᱦᱚᱭᱛᱳ ᱢᱤᱫᱴᱮᱱ ᱟᱹᱜᱩᱭᱮᱢ, ᱨᱤᱯᱷᱞᱮᱠᱴᱟᱨ ᱥᱟᱵ ᱞᱟᱹᱜᱤᱫ ᱛᱮ, ᱩᱱᱤ ᱦᱚᱸ ᱟᱢᱜᱮ ᱡᱚᱜᱟᱲᱮᱢ, ᱢᱟᱭᱟ ᱱᱚᱝᱠᱟ ᱥᱟᱵ ᱢᱮ, ᱟᱪᱪᱷᱟ᱾ ᱢᱟᱭᱟ ᱱᱚᱝᱠᱟ ᱥᱟᱵ ᱢᱮ᱾ ᱟᱪᱪᱷᱟ᱾ ᱦᱮᱸ, ᱱᱚᱜᱼᱚ ᱱᱚᱝᱠᱟ ᱠᱟᱛᱮ ᱟᱞᱮ ᱞᱮ ᱠᱚᱨᱟᱣ ᱛᱟᱦᱮᱱᱟ᱾ ᱫᱩ ᱫᱟᱠᱟ ᱤᱥᱤᱱ ᱢᱮ᱾ ᱫᱚᱢᱮ ᱠᱚᱥᱴᱚ᱾ ᱫᱚᱢᱮ ᱠᱚᱥᱴᱚ, ᱫᱚᱢᱮ ᱠᱚᱥᱴᱚ᱾ ᱛᱚ ᱱᱤᱛᱚᱜ ᱫᱚ ᱚᱱᱟ ᱠᱚ ᱠᱟᱛᱮ ᱫᱚ ᱯᱨᱚᱵᱞᱮᱢ ᱫᱚ ᱵᱟᱹᱱᱩᱜᱼᱟ ᱚᱠᱟᱴᱟᱜ ᱜᱮ᱾ ᱱᱤᱛᱚᱜ ᱫᱚ ᱟᱹᱰᱤ ᱨᱟᱹᱥᱠᱟᱹ ᱥᱟᱞᱟᱜ ᱱᱤᱛᱚᱜ ᱫᱚᱢ ᱢᱮᱱᱟ, ᱦᱮᱸ, ᱡᱮ ᱵᱟᱝ, ᱢᱤᱫᱴᱮᱱ ᱟᱨᱴᱤᱥᱴ ᱠᱟᱹᱱᱟᱹᱧ᱾ ᱟᱨᱴᱤᱥᱴ ᱠᱟᱹᱱᱟᱹᱧ, ᱟᱨᱴᱤᱥᱴ ᱟᱢᱟᱜ ᱢᱤᱫᱴᱮᱱ ᱯᱮᱦᱪᱟᱱ ᱢᱤᱫᱴᱮᱱ ᱱᱤᱛᱚᱜ ᱫᱚ ᱦᱩᱭ ᱠᱟᱱᱟ᱾ ᱮᱠᱫᱚᱢ, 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 ᱮᱠᱫᱚᱢ᱾ ᱟᱨ ᱡᱟᱦᱟᱸ ᱫᱚ ᱦᱩᱭᱩᱜ ᱠᱟᱱᱟ, ᱱᱚᱜᱼᱚᱭ ᱵᱚᱱ ᱧᱮᱞᱮᱫ ᱠᱟᱱ ᱜᱮᱭᱟ, ᱟᱵᱚ ᱫᱚ ᱪᱷᱟᱹᱛᱤᱠ ᱡᱟᱹᱛᱤ ᱠᱷᱚᱱ ᱫᱚ ᱟᱵᱚ ᱫᱚ ᱯᱟᱞᱮᱱ 25-30 ᱥᱟᱞ ᱫᱚᱵᱚᱱ ᱰᱟᱣᱩᱱ ᱜᱮᱭᱟ, ᱩᱱᱠᱩ ᱫᱚᱠᱚ ᱢᱟᱲᱟᱝ ᱜᱮᱭᱟ᱾ ᱟᱫᱚ ᱚᱱᱟᱜᱮ ᱱᱤᱛᱚᱜ ᱫᱚ ᱟᱵᱚᱣᱟᱜ ᱫᱚ ᱱᱤᱛᱚᱜ ᱫᱚ ᱚᱱᱟ ᱥᱤᱲᱤ ᱫᱚ ᱮᱛᱚᱦᱚᱵ ᱟᱠᱟᱱ ᱛᱟᱵᱚᱱᱟ᱾ ᱮᱛᱚᱦᱚᱵ ᱟᱠᱟᱱᱟ᱾ ᱡᱟᱦᱟᱸ ᱫᱚᱵᱚᱱ ᱧᱮᱞ ᱧᱟᱢ ᱫᱟᱲᱮᱭᱟᱜ ᱠᱟᱱᱟ ᱡᱮ ᱵᱟᱝ, ᱱᱚᱣᱟ ᱫᱚ ᱵᱮᱥ ᱟᱨ ᱱᱚᱣᱟ ᱫᱚ ᱵᱟᱹᱲᱤᱡ ᱠᱟᱱᱟ᱾ ᱡᱮ ᱱᱚᱣᱟ ᱛᱮᱠᱷᱟᱡ ᱫᱚ ᱟᱢᱟᱜ ᱰᱮᱵᱷᱞᱚᱯ ᱡᱚᱞᱫᱤ ᱦᱩᱭᱩᱜᱼᱟ ᱟᱨ ᱱᱚᱣᱟ ᱛᱮᱫᱚ ᱟᱢᱟᱜ ᱰᱮᱵᱷᱞᱚᱯ ᱫᱚ ᱫᱷᱤᱨᱮ ᱜᱮᱭᱟ ᱠᱤᱝᱵᱟ ᱰᱟᱣᱩᱱ ᱜᱮᱭᱟ, ᱱᱚᱜᱼᱚ ᱱᱟ ᱠᱟᱛᱷᱟ᱾ ᱜᱚᱝᱠᱮ, ᱰᱟᱭᱨᱮᱠᱥᱚᱱ ᱢᱟᱛᱚ ᱟᱭᱢᱟ ᱥᱤᱱᱮᱢᱟ ᱠᱚᱵᱮᱱ ᱰᱟᱭᱨᱮᱠᱥᱚᱱ ᱟᱠᱟᱫᱟ ᱥᱮ ᱱᱚᱣᱟ ᱡᱟᱛᱨᱟ ᱨᱮᱦᱚᱸ ᱵᱮᱱ ᱰᱟᱭᱨᱮᱠᱥᱚᱱ ᱟᱠᱟᱫ ᱜᱮᱭᱟ᱾ ᱚᱱᱟ ᱥᱟᱶ ᱥᱟᱶᱛᱮ ᱟᱵᱮᱱ ᱠᱤ ᱚᱱᱠᱟ ᱞᱮᱠᱟ ᱡᱟᱦᱟᱱᱟᱜ ᱯᱩᱛᱷᱤ ᱠᱚᱵᱮᱱ ᱚᱞ ᱟᱠᱟᱫᱟ ᱵᱮᱱ? ᱯᱩᱛᱷᱤ ᱫᱚ ᱮᱴᱟᱜ ᱱᱟᱠᱷᱟ ᱫᱚ ᱵᱟᱹᱞᱤᱧ ᱚᱞ ᱟᱠᱟᱫᱟ, ᱡᱟᱦᱟᱸ ᱫᱚ ᱡᱟᱛᱨᱟ ᱥᱤᱱᱮᱢᱟ ᱤᱫᱤ ᱠᱟᱛᱮᱫ ᱜᱮ᱾ ᱟᱫᱚ ᱚᱱᱮᱞᱤᱧ ᱞᱟᱹᱭ ᱠᱮᱫ ᱞᱮᱠᱟ, ᱡᱟᱦᱟᱸ ᱫᱚ ᱤᱫᱨᱤ, ᱟᱢᱜᱮ, ᱦᱟᱱᱛᱮ ᱱᱟᱛᱮ, ᱟᱨᱦᱚᱸ ᱢᱤᱫ ᱵᱟᱨ ᱚᱱᱠᱟ ᱯᱷᱤᱞᱢ ᱢᱮᱱᱟᱜᱼᱟ ᱡᱟᱦᱟᱸ ᱫᱚ ᱵᱟᱹᱞᱤᱧ ᱫᱤᱥᱟᱹᱭᱮᱫᱼᱟ᱾ ᱟᱨ ᱡᱟᱛᱨᱟ ᱤᱫᱤ ᱠᱟᱛᱮᱫ ᱫᱚ ᱢᱟ ᱞᱟᱹᱭ ᱢᱮ ᱧᱟᱯᱟᱢ ᱞᱟᱝ ᱚᱠᱟᱨᱮ, ᱪᱚᱜ ᱟᱹᱧ ᱢᱮ ᱜᱚ ᱫᱩᱞᱟᱹᱲ ᱟᱞᱚᱢ ᱪᱮᱨᱮᱡᱤᱧᱟ, ᱟᱨ ᱫᱩᱞᱟᱹᱲ ᱪᱮᱫᱟᱜ ᱱᱚᱝᱠᱟᱱᱟ, ᱱᱚᱰᱮ ᱫᱚ ᱟᱹᱞᱤᱧᱟᱜ ᱰᱤᱨᱮᱠᱥᱚᱱ ᱜᱮ ᱛᱟᱦᱮᱸ ᱞᱮᱱᱟ᱾ ᱟᱨ ᱥᱟᱨᱦᱟᱣ ᱠᱚᱦᱚᱸ ᱵᱮᱥ ᱵᱷᱟᱹᱜᱤ ᱜᱮᱞᱤᱧ ᱧᱟᱢ ᱞᱮᱫᱟ᱾ ᱟᱪᱪᱷᱟ, ᱛᱟᱦᱚᱞᱮ ᱚᱱᱟ ᱠᱚ ᱡᱟᱦᱟᱸ ᱵᱮᱱ ᱞᱟᱹᱭ ᱠᱮᱫᱟ, ᱚᱱᱟ ᱠᱚ ᱢᱚᱫᱽᱫᱷᱮ ᱨᱮ ᱫᱤᱥᱟᱹ ᱦᱩᱫᱤᱥ ᱨᱮ ᱚᱠᱟᱴᱟᱜ ᱫᱚ ᱫᱚᱢᱮ ᱯᱚᱯᱩᱞᱟᱨ ᱞᱮᱱᱟ? ᱯᱷᱤᱞᱢ ᱤᱫᱤ ᱠᱟᱛᱮ? ᱡᱟᱛᱨᱟ ᱯᱷᱤᱞᱢ ᱵᱟᱱᱟᱨ ᱜᱮ᱾ ᱱᱚᱣᱟ ᱯᱮᱭᱟ ᱞᱤᱧ ᱞᱟᱹᱭᱟᱫ ᱵᱮᱱ, ᱱᱚᱣᱟ ᱤᱫᱨᱤ ᱟᱨ ᱦᱟᱱᱛᱮ ᱱᱟᱛᱮ, ᱟᱨ ᱤᱱᱟᱹᱜᱮ ᱟᱹᱞᱤᱧᱟᱜ᱾ ᱟᱨ ᱱᱟᱛᱮ ᱡᱟᱛᱨᱟ ᱠᱟᱛᱮ ᱫᱚ ᱱᱚᱣᱟ ᱢᱟ ᱞᱟᱹᱭ ᱢᱮ ᱧᱟᱯᱟᱢ ᱞᱟᱝ ᱚᱠᱟᱨᱮ, ᱪᱚᱜ ᱟᱹᱧ ᱢᱮ ᱜᱚ ᱫᱩᱞᱟᱹᱲ ᱟᱞᱚᱢ ᱪᱮᱨᱮᱡᱤᱧᱟ, ᱫᱩᱞᱟᱹᱲ ᱫᱚ ᱪᱮᱫᱟᱜ ᱱᱚᱝᱠᱟᱱᱟ, ᱢᱟᱱᱮ ᱡᱚᱛᱚ ᱜᱮ ᱩᱱ ᱥᱚᱢᱚᱭ ᱫᱚᱢᱮ ᱦᱮᱸ, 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 ᱦᱮᱸ᱾ ᱟᱹᱞᱤᱧ ᱫᱚᱞᱤᱧ ᱚᱞ ᱠᱟᱜ ᱠᱷᱟᱡ ᱫᱚ ᱟᱹᱞᱤᱧ ᱫᱚ ᱵᱮᱥ ᱚᱱᱟ ᱠᱚᱜᱮ ᱥᱟᱨᱦᱟᱣ ᱞᱤᱧ ᱧᱟᱢ ᱠᱟᱫᱟ᱾ ᱟᱹᱞᱤᱧ ᱦᱚᱸᱞᱤᱧ ᱨᱤᱠᱟᱹᱣ ᱠᱟᱫᱟ ᱡᱮ ᱯᱷᱟᱞᱛᱩ ᱯᱷᱤᱞᱢ ᱫᱚ ᱵᱟᱹᱞᱤᱧ ᱚᱞᱟ ᱥᱮ ᱵᱟᱹᱞᱤᱧ ᱠᱚᱨᱟᱣ ᱦᱚᱫᱟ᱾ ᱜᱚᱢᱠᱮ, ᱛᱟᱦᱚᱞᱮ ᱟᱵᱮᱱ ᱯᱟᱦᱴᱟ ᱥᱮᱫ ᱠᱷᱚᱡ ᱱᱩᱠᱩ ᱴᱳᱴᱟᱞ ᱤᱱᱰᱟᱥᱴᱨᱤ ᱨᱮᱱ, ᱢᱟᱱᱮ ᱟᱵᱚ ᱦᱚᱲ ᱤᱱᱰᱟᱥᱴᱨᱤ ᱨᱮᱱ ᱥᱮ ᱥᱟᱱᱛᱟᱞᱤ ᱤᱱᱰᱟᱥᱴᱨᱤ ᱨᱮᱱ ᱯᱟᱹᱦᱤᱞ ᱢᱟᱲᱟᱝ ᱠᱚ ᱱᱤᱛᱚᱜ ᱠᱚ ᱞᱟᱹᱜᱤᱫ ᱡᱟᱦᱟᱱᱟᱜ ᱥᱟᱸᱫᱮᱥ ᱚᱱᱠᱟ ᱞᱮᱠᱟᱱᱟᱜ? ᱱᱤᱛ ᱨᱮᱱ ᱟᱨᱴᱤᱥᱴ ᱠᱚᱴᱷᱮᱱ ᱱᱤᱭᱟᱹ ᱜᱮᱞᱤᱧ ᱟᱥᱚᱜᱼᱟ ᱡᱮ ᱦᱟᱯᱮᱱ ᱫᱤᱱ ᱨᱮ ᱟᱹᱰᱤ ᱵᱮᱥ ᱛᱮᱯᱮ ᱠᱟᱹᱢᱤ ᱛᱟᱵᱚᱱᱟ, ᱱᱟᱯᱟᱭ ᱛᱮᱯᱮ ᱠᱟᱹᱢᱤ ᱛᱟᱵᱚᱱᱟ᱾ ᱟᱨ ᱡᱟᱦᱟᱸᱭ ᱟᱨᱦᱚᱸ ᱟᱨᱴᱤᱥᱴ ᱠᱚ ᱦᱤᱡᱩᱜ ᱠᱟᱱᱟ, ᱱᱟᱣᱟᱱ ᱠᱚ, ᱩᱱᱠᱩ ᱥᱟᱞᱟᱜ ᱵᱮᱵᱚᱦᱟᱨ ᱠᱚ ᱵᱮᱥ ᱯᱮ ᱫᱚᱦᱚᱭ ᱛᱟᱵᱚᱱᱟ᱾ ᱠᱟᱹᱢᱤ ᱦᱚᱨᱟ ᱨᱮ ᱟᱯᱮ ᱠᱚ ᱠᱟᱴᱠᱚᱢ ᱞᱮᱠᱟ ᱟᱞᱚ ᱯᱮ ᱚᱨᱚᱜ ᱛᱟᱵᱚᱱᱟ᱾ ᱟᱨ ᱵᱟᱠᱷᱟᱱ ᱚᱱᱠᱟ ᱡᱩᱫᱤ ᱯᱮ ᱠᱟᱹᱢᱤ ᱠᱮᱫ ᱠᱷᱟᱱ, ᱟᱞᱮ ᱠᱚᱣᱟᱜ ᱡᱟᱦᱟᱸ ᱩᱱᱫᱤᱱ ᱨᱮᱭᱟᱜ ᱢᱮᱦᱱᱚᱛ ᱡᱟᱦᱟᱸ ᱛᱟᱦᱮᱸ ᱠᱟᱱ, ᱚᱱᱟ ᱢᱮᱦᱱᱚᱛ ᱯᱮ ᱵᱮᱠᱟᱨ ᱛᱟᱞᱮᱭᱟ᱾ ᱱᱤᱭᱟᱹᱛᱤᱧ ᱢᱮᱱᱟ ᱡᱮ ᱡᱚᱛᱚ ᱦᱚᱲ ᱢᱤᱞᱮ ᱢᱤᱥᱮ ᱵᱚᱱ ᱠᱟᱹᱢᱤ ᱢᱟ ᱟᱨ ᱚᱠᱟ ᱮᱴᱠᱮᱴᱚᱬᱮ ᱜᱮ ᱟᱞᱚ ᱛᱤᱸᱜᱩᱱ ᱢᱟ᱾ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱱᱚᱣᱟ ᱤᱱᱰᱟᱥᱴᱨᱤ ᱨᱮ ᱠᱟᱹᱢᱤ ᱞᱟᱹᱜᱤᱫ ᱫᱚ ᱥᱟᱱᱟᱢ ᱠᱚᱜᱮ ᱢᱤᱫ ᱥᱟᱶᱛᱮ ᱜᱮ ᱠᱟᱹᱢᱤ ᱦᱩᱭᱩᱜ ᱛᱟᱵᱚᱱᱟ, ᱛᱤᱦᱤᱧ ᱦᱚᱸ, ᱜᱟᱯᱟ ᱦᱚᱸ, ᱟᱨ ᱛᱚᱵᱮ ᱜᱮᱥᱮ ᱞᱟᱦᱟ ᱥᱮᱫ ᱪᱟᱞᱟᱜᱼᱟ᱾ ᱛᱚ ᱚᱱᱟ ᱠᱷᱟᱹᱛᱤᱨ ᱛᱮ ᱥᱟᱱᱟᱢ ᱠᱚᱴᱷᱮᱡ ᱞᱟᱹᱭ ᱠᱟᱛᱷᱟ ᱠᱟᱱᱟ ᱠᱤ ᱠᱟᱹᱢᱤ ᱛᱟᱵᱚᱱ ᱯᱮ, ᱢᱚᱡᱽ ᱢᱚᱡᱽ ᱠᱟᱹᱢᱤ ᱛᱟᱵᱚᱱ ᱯᱮ, ᱟᱨᱚ ᱢᱚᱡᱽ ᱠᱟᱹᱢᱤ ᱛᱟᱵᱚᱱ ᱯᱮ᱾ ᱱᱩᱠᱩ ᱜᱚᱢᱠᱮ ᱠᱚ ᱢᱮᱱᱟᱜ ᱠᱚᱜᱮᱭᱟ, ᱡᱩᱫᱤ ᱚᱱᱠᱟᱱᱟᱜ ᱮᱴᱠᱮᱴᱚᱬᱮ ᱦᱩᱭᱩᱜᱼᱟ ᱚᱵᱷᱤᱱᱚᱭ ᱱᱤᱭᱮ ᱥᱮ ᱚᱱᱠᱟᱱᱟᱜ ᱡᱟᱦᱟᱸ ᱱᱤᱭᱮ, ᱜᱚᱢᱠᱮ ᱠᱚ ᱥᱟᱶ ᱡᱳᱜᱟᱡᱳᱜᱽ ᱛᱟᱵᱚᱱ ᱯᱮ᱾ ᱡᱚᱛᱚ ᱦᱚᱲ ᱜᱮ ᱢᱮᱱᱟᱜ ᱠᱚᱣᱟ, ᱱᱤᱛᱚᱜ ᱦᱚᱸ ᱢᱮᱱᱟᱜ ᱠᱚ ᱛᱟᱵᱚᱱᱟ᱾ ᱟᱹᱰᱤ ᱢᱚᱡᱽ, ᱟᱹᱰᱤ ᱜᱩᱱᱚᱢᱟᱱ ᱠᱟᱛᱷᱟ ᱠᱚᱵᱚᱱ ᱵᱟᱲᱟᱭ ᱧᱟᱢ ᱠᱮᱫᱟ ᱵᱚᱱ ᱜᱚᱢᱠᱮ ᱴᱷᱮᱡ ᱠᱷᱚᱡ᱾ ᱠᱟᱛᱷᱟ ᱵᱟᱹᱲᱛᱤ ᱞᱮᱠᱷᱟᱡ ᱫᱚ ᱠᱟᱛᱷᱟ ᱵᱟᱹᱲᱛᱤ ᱛᱮᱜᱮ ᱪᱟᱞᱟᱜᱼᱟ ᱟᱨ ᱠᱟᱛᱷᱟ ᱵᱟᱝ ᱪᱟᱵᱟᱜᱼᱟ᱾ ᱟᱨ ᱱᱚᱣᱟ ᱡᱟᱦᱟᱸ ᱜᱟᱞᱢᱟᱨᱟᱣ ᱟᱠᱷᱲᱟ ᱠᱟᱱ ᱛᱟᱵᱚᱱᱟ, ᱱᱚᱣᱟ ᱟᱠᱷᱲᱟ ᱦᱚᱸ ᱵᱟᱝ ᱪᱟᱵᱟᱜᱼᱟ᱾ ᱢᱮᱱᱠᱷᱟᱱ ᱥᱚᱢᱚᱭ ᱨᱮᱭᱟᱝ ᱠᱟᱹᱴᱤᱡ ᱠᱚᱢᱛᱤ ᱢᱮᱱᱟᱜᱼᱟ, ᱚᱱᱟ ᱠᱷᱟᱹᱛᱤᱨ ᱛᱮ ᱛᱤᱦᱤᱧ ᱫᱚ ᱱᱚᱰᱮ ᱜᱮ ᱟᱠᱷᱲᱟ ᱵᱚᱱ ᱢᱩᱪᱟᱹᱫᱟᱵᱚᱱ᱾ ᱛᱚ ᱟᱞᱮ ᱯᱟᱦᱴᱟ ᱥᱮᱫ ᱠᱷᱚᱡ ᱥᱟᱱᱟᱢ ᱠᱚᱜᱮ ᱡᱚᱦᱟᱨ, ᱥᱟᱶᱛᱮ ᱛᱤᱦᱤᱧ ᱨᱮ ᱱᱚᱰᱮ ᱡᱟᱦᱟᱸᱭ ᱜᱚᱢᱠᱮ ᱚᱡᱤᱛ ᱠᱤᱥᱠᱩ ᱜᱚᱢᱠᱮ ᱢᱮᱱᱟᱭ ᱛᱟᱵᱚᱱᱟ, ᱩᱱᱤ ᱦᱚᱸ ᱟᱞᱮ ᱯᱟᱦᱴᱟ ᱠᱷᱚᱡ ᱜᱩᱱᱚᱢᱟᱱ ᱡᱚᱦᱟᱨ᱾ ᱡᱚᱦᱟᱨ, ᱡᱚᱦᱟᱨ᱾ ᱥᱟᱶᱛᱮ ᱟᱯᱮ ᱠᱚᱦᱚᱸ ᱡᱚᱦᱟᱨ᱾ ᱢᱟ, ᱱᱟᱯᱟᱭ ᱛᱮᱯᱮ ᱛᱟᱦᱮᱱ ᱛᱟᱵᱚᱱᱟ᱾